ᱜᱩᱡᱩᱜ ᱰᱟᱦᱟᱨ ᱨᱮᱜᱮ ᱵᱚ ᱛᱟᱲᱟᱢ ᱟᱠᱟᱫᱟ᱾ ᱵᱟᱧᱪᱟᱜ ᱨᱮᱭᱟᱜ ᱰᱟᱦᱟᱨ ᱫᱚ ᱟᱹᱣᱨᱤ ᱵᱚ ᱧᱮᱞ ᱧᱟᱢᱟ, ᱟᱹᱣᱨᱤ ᱵᱚ ᱛᱟᱲᱟᱢᱟ᱾ ᱚᱱᱟᱛᱮ ᱟᱵᱚᱨᱮᱱ ᱦᱚᱲ ᱫᱚ ᱱᱚᱝᱠᱟᱱ ᱢᱤᱴᱤᱝ ᱠᱚᱫᱚ ᱵᱟᱠᱚ ᱠᱩᱥᱤᱭᱟᱜᱼᱟ᱾ ᱞᱮᱠᱤᱱ ᱱᱚᱛᱮ ᱨᱮ ᱢᱮᱞᱟ ᱠᱚ ᱦᱩᱭᱩᱜᱼᱟ ᱪᱮ ᱵᱟᱝ? ᱢᱮᱞᱟ ᱨᱮ ᱠᱚᱲᱟ ᱠᱩᱲᱤ ᱜᱚᱴᱟ ᱧᱤᱫᱟᱹ ᱜᱚᱴᱟ ᱥᱤᱧ ᱠᱚ ᱛᱟᱦᱮᱱᱟ, ᱵᱟᱠᱚ ᱞᱟᱸᱜᱟᱜᱼᱟ᱾ ᱚᱲᱟᱜ ᱦᱚᱸ ᱵᱟᱠᱚ ᱩᱭᱦᱟᱹᱨᱟ, ᱫᱟᱠᱟ ᱦᱚᱸ ᱵᱟᱭ ᱨᱮᱸᱜᱮᱡ ᱠᱚᱣᱟ᱾ ᱮᱱᱮᱡ ᱟᱠᱟ, ᱮᱱᱮᱡ ᱟᱠᱟ, ᱛᱤᱱᱟᱹᱜ ᱡᱮ ᱮᱱᱮᱡ ᱫᱟᱲᱮᱭᱟᱜᱼᱟ᱾ ᱟᱨ ᱢᱤᱴᱤᱝ ᱨᱮ ᱵᱟᱭ ᱫᱩᱲᱩᱵ ᱫᱟᱲᱮᱭᱟᱜᱼᱟ, ᱢᱮᱱᱟ ᱱᱚᱰᱮ ᱫᱚ ᱩᱱᱟᱹᱜ ᱨᱟᱹᱥᱠᱟᱹ ᱵᱟᱭ ᱵᱩᱡᱷᱟᱹᱜ ᱠᱟᱱᱟ᱾ ᱚᱱᱟ ᱡᱚᱢ ᱧᱩ ᱮᱱᱮᱡ ᱥᱮᱨᱮᱧ ᱨᱮᱜᱮ ᱨᱟᱹᱥᱠᱟᱹ᱾ ᱫᱚᱱ ᱫᱚᱱ ᱛᱮᱢ ᱫᱚᱱ ᱜᱩᱡᱩᱜᱼᱟ᱾ ᱟᱨ ᱜᱤᱫᱽᱨᱟᱹ ᱯᱤᱫᱽᱨᱟᱹ ᱠᱚᱦᱚᱸ ᱡᱮᱛᱮ ᱠᱚ ᱜᱚᱡ ᱠᱚᱣᱟ ᱱᱟᱦᱟᱜ᱾ ᱚᱱᱟ ᱫᱤᱱ ᱫᱚ ᱥᱮᱴᱮᱨ ᱴᱷᱤᱠ ᱟᱠᱟᱱᱟ᱾ ᱛᱚ ᱨᱟᱱ ᱨᱮᱭᱟᱜ ᱠᱟᱛᱷᱟ ᱱᱤᱛ ᱟᱯᱮ ᱛᱟᱞᱟᱨᱤᱧ ᱫᱚᱦᱚᱭᱮᱫᱟ᱾ ᱵᱷᱟᱨᱚᱛ ᱫᱤᱥᱚᱢ ᱨᱮ ᱥᱚᱨᱠᱟᱨᱟᱜ ᱠᱟᱹᱢᱤ ᱨᱮᱭᱟᱜ ᱢᱤᱫᱴᱟᱝ ᱥᱤᱥᱴᱮᱢ ᱢᱮᱱᱟᱜᱼᱟ᱾ ᱡᱮᱭᱥᱮ ᱯᱨᱚᱛᱮᱠ ᱡᱤᱞᱟᱹ ᱨᱮ ᱢᱤᱫᱴᱟᱝ ᱰᱤᱥᱤ ᱟᱨ ᱮᱥᱯᱤ ᱱᱩᱭ ᱫᱚᱦᱚ ᱟᱠᱟᱫ ᱠᱤᱱᱟ᱾ ᱟᱨ ᱯᱨᱚᱛᱮᱠ ᱵᱞᱚᱠ ᱟᱨ ᱛᱷᱟᱱᱟ ᱨᱮ, ᱵᱞᱚᱠ ᱨᱮ ᱢᱤᱫᱴᱟᱝ ᱵᱤᱰᱤᱳ, ᱟᱸᱡᱚᱢ ᱟᱠᱟᱫ ᱛᱚᱯᱮ? ᱟᱨ ᱛᱷᱟᱱᱟ ᱨᱮ ᱢᱤᱫᱴᱟᱝ ᱵᱟᱲᱟ ᱵᱟᱹᱵᱩ ᱪᱮ ᱚᱯᱷᱤᱥᱟᱨ ᱤᱱᱪᱟᱨᱡᱽ᱾ ᱟᱫᱚ ᱱᱚᱣᱟ ᱥᱤᱥᱴᱮᱢ ᱜᱮ ᱵᱟᱝᱜᱟᱞ ᱨᱮᱦᱚᱸ, ᱟᱥᱟᱢ ᱨᱮᱦᱚᱸ, ᱡᱷᱟᱲᱠᱷᱚᱸᱰ ᱨᱮᱦᱚᱸ, ᱩᱲᱤᱥᱥᱟ ᱨᱮᱦᱚᱸ, ᱡᱮᱛᱮ ᱨᱟᱡᱽ ᱨᱮ᱾ ᱟᱫᱚ ᱤᱧ ᱵᱤᱪᱟᱹᱨ ᱠᱮᱜᱼᱟᱹᱧ, ᱟᱹᱫᱤᱵᱟᱹᱥᱤ ᱠᱚ ᱡᱩᱢᱤᱫ ᱠᱚ ᱞᱮᱠᱟ, ᱥᱚᱨᱠᱟᱨᱟᱜ ᱥᱤᱥᱴᱮᱢ ᱞᱮᱠᱟ ᱟᱵᱚ ᱦᱚᱸ ᱥᱤᱥᱴᱮᱢ ᱵᱚ ᱵᱮᱱᱟᱣᱟ᱾ ᱟᱫᱚ ᱱᱤᱛ ᱟᱹᱫᱤᱵᱟᱹᱥᱤ ᱥᱮᱸᱜᱮᱞ ᱚᱵᱷᱤᱭᱟᱱ ᱥᱚᱝᱜᱚᱴᱷᱚᱱ ᱤᱧᱟᱹᱜ ᱟᱹᱭᱩᱨ ᱛᱮ ᱯᱟᱸᱪ ᱨᱟᱡᱽ ᱨᱮᱭᱟᱜ 50 ᱡᱤᱞᱟᱹ ᱨᱮ ᱠᱟᱹᱢᱤ ᱠᱟᱱᱟᱭ᱾ ᱟᱨ 250 ᱵᱞᱚᱠ ᱨᱮ ᱱᱚᱣᱟ ᱟᱹᱫᱤᱵᱟᱹᱥᱤ ᱥᱮᱸᱜᱮᱞ ᱚᱵᱷᱤᱭᱟᱱ ᱥᱮᱫ ᱠᱷᱚᱱ ᱦᱚᱲ ᱠᱚ ᱡᱩᱢᱤᱫ ᱠᱟᱛᱮ ᱵᱟᱧᱪᱟᱣ ᱞᱟᱹᱜᱤᱫ, ᱡᱤᱛᱠᱟᱹᱨ ᱠᱚ ᱞᱟᱹᱜᱤᱫ ᱠᱟᱹᱢᱤ ᱪᱟᱞᱟᱜ ᱠᱟᱱᱟ᱾ ᱚᱠᱟᱨᱮ ᱛᱷᱚᱲᱟ ᱠᱚᱢ, ᱚᱠᱟᱨᱮ ᱵᱮᱥᱤ᱾ ᱛᱚ ᱥᱚᱨᱠᱟᱨ ᱨᱤᱱ ᱵᱤᱰᱤᱳ ᱢᱮᱱᱟᱜ ᱠᱚᱣᱟ, ᱵᱤᱰᱤᱳᱣᱟᱜ ᱡᱳᱡᱚᱱᱟ ᱢᱮᱱᱟᱜᱼᱟ, ᱴᱟᱠᱟᱭ ᱦᱟᱹᱴᱤᱧᱟ, ᱵᱤᱨᱫᱷᱟ ᱯᱮᱱᱥᱚᱱ, ᱤᱱᱫᱨᱟ ᱟᱵᱟᱥ, ᱯᱟᱱᱤ, ᱵᱤᱡᱽᱞᱤ, ᱨᱳᱰ, ᱨᱟᱥᱛᱟ, ᱨᱟᱥᱚᱱ, ᱡᱮᱛᱮᱭᱟᱜ ᱜᱮ᱾ ᱟᱫᱚ ᱤᱧᱤᱧ ᱵᱤᱪᱟᱹᱨ ᱠᱮᱜᱼᱟ, ᱟᱵᱚ ᱟᱹᱫᱤᱵᱟᱹᱥᱤ ᱠᱚ ᱡᱩᱢᱤᱫ ᱠᱚ ᱞᱟᱹᱜᱤᱫ ᱟᱵᱚ ᱦᱚᱸ ᱡᱮᱛᱮ ᱵᱞᱚᱠ ᱨᱮ ᱢᱤᱫᱴᱟᱝ ᱥᱮᱸᱜᱮᱞ ᱵᱤᱰᱤᱳ ᱵᱚᱱ ᱱᱤᱭᱩᱠᱛᱤᱭᱟ᱾ ᱢᱟᱱᱮ ᱟᱵᱚ ᱥᱮᱫ ᱠᱷᱚᱱ, ᱩᱱᱤ ᱫᱚ ᱥᱚᱨᱠᱟᱨᱤ ᱵᱤᱰᱤᱳ, ᱟᱵᱚᱭᱤᱡ ᱥᱮᱸᱜᱮᱞ ᱵᱤᱰᱤᱳ᱾ ᱡᱮᱥᱮ ᱱᱚᱣᱟ ᱫᱚ ᱚᱠᱟ ᱵᱞᱚᱠ ᱨᱮ ᱯᱟᱲᱟᱜ ᱠᱟᱱᱟ? ᱠᱤᱥᱟᱱᱜᱚᱸᱡᱽ ᱵᱞᱚᱠ ᱨᱮ᱾ ᱠᱤᱥᱟᱱᱜᱚᱸᱡᱽ ᱵᱞᱚᱠ, ᱱᱚᱣᱟ ᱥᱩᱨ ᱨᱮ ᱢᱤᱫᱴᱟᱝ ᱯᱚᱴᱷᱤᱭᱟ ᱵᱞᱚᱠ ᱢᱮᱱᱟᱜᱼᱟ ᱛᱚ, ᱯᱚᱴᱷᱤᱭᱟ ᱵᱞᱚᱠ ᱢᱮᱱᱟᱜᱼᱟ, ᱚᱸᱰᱮ ᱠᱷᱚᱡ ᱜᱮ ᱟᱵᱚ ᱱᱩᱭ ᱯᱟᱨᱜᱟᱱᱟ ᱢᱮᱱᱟᱭᱟ ᱛᱚ ᱯᱚᱴᱷᱤᱭᱟ ᱣᱟᱞᱟ, ᱡᱚᱣᱟᱨ ᱦᱮᱢᱵᱨᱚᱢ, ᱚᱸᱰᱮ ᱵᱚ ᱢᱤᱴᱤᱝ ᱟᱠᱟᱫ, ᱟᱹᱞᱤᱧ ᱞᱤᱧ ᱥᱮᱱ ᱟᱠᱟᱱᱟ᱾ ᱛᱚ ᱢᱟᱱ ᱞᱤᱭᱟ ᱯᱚᱴᱷᱤᱭᱟ ᱵᱞᱚᱠ ᱨᱮ ᱥᱚᱨᱠᱟᱨᱤ ᱵᱤᱰᱤᱳ ᱢᱮᱱᱟᱭᱟ, ᱟᱵᱚ ᱥᱮᱫ ᱠᱷᱚᱡ ᱦᱚᱸ ᱢᱤᱫᱴᱟᱝ ᱥᱮᱸᱜᱮᱞ ᱵᱤᱰᱤᱳ ᱟᱵᱚ ᱛᱟᱞᱟ ᱠᱷᱚᱡ ᱡᱟᱦᱟᱸᱭ ᱟᱵᱚᱨᱮᱱ ᱦᱚᱲ ᱡᱩᱢᱤᱫ ᱞᱟᱹᱜᱤᱫ ᱮ ᱨᱟᱹᱥᱠᱟᱹᱜᱼᱟ, ᱜᱚᱨᱚᱡᱟᱜᱼᱟᱭ, ᱟᱵᱚ ᱦᱚᱸ ᱵᱤᱰᱤᱳ ᱵᱚ ᱞᱟᱜᱟᱣᱮᱭᱟ᱾ ᱥᱚᱨᱠᱟᱨᱟᱜ ᱡᱳᱡᱚᱱᱟ ᱫᱚ ᱴᱟᱠᱟ ᱦᱟᱹᱴᱤᱧ, ᱵᱤᱨᱫᱷᱟ ᱯᱮᱱᱥᱚᱱ, ᱨᱟᱥᱚᱱ ᱯᱟᱱᱤ, ᱤᱱᱫᱤᱨᱟ ᱟᱵᱟᱥ, ᱯᱟᱱᱤ, ᱵᱤᱡᱽᱞᱤ᱾ ᱟᱵᱚᱣᱟᱜ ᱡᱳᱡᱚᱱᱟ ᱪᱮᱫ ᱛᱟᱦᱮᱱᱟ? ᱟᱵᱚᱭᱤᱡ ᱥᱮᱸᱜᱮᱞ ᱵᱤᱰᱤᱳ ᱪᱮᱫ ᱮ ᱠᱟᱹᱢᱤᱭᱟ? ᱱᱚᱜᱼᱚ ᱱᱚᱣᱟ ᱜᱮ ᱯᱟᱸᱪᱴᱤ ᱡᱳᱡᱚᱱᱟ᱾ ᱱᱚᱣᱟ ᱠᱟᱹᱢᱤ ᱞᱮᱠᱷᱟᱱ ᱡᱮᱛᱮ ᱦᱚᱲ ᱵᱚ ᱡᱩᱢᱤᱫ ᱫᱟᱲᱮᱭᱟᱠᱚᱣᱟ᱾ ᱥᱮᱸᱜᱮᱞ ᱵᱤᱰᱤᱳ ᱯᱟᱦᱞᱟ ᱡᱳᱡᱚᱱᱟ ᱫᱚ ᱦᱩᱭᱩᱜ ᱠᱟᱱᱟ ᱥᱮᱸᱜᱮᱞ ᱥᱟᱸᱫᱮᱥ ᱦᱟᱹᱴᱤᱧ᱾ ᱡᱮᱥᱮ ᱱᱤᱛ ᱟᱯᱮ ᱱᱚᱣᱟ ᱵᱷᱟᱥᱚᱱ ᱢᱟᱫᱽᱫᱷᱚᱢ ᱛᱮ ᱥᱟᱸᱫᱮᱥ ᱤᱧ ᱮᱢᱟ ᱯᱮ ᱠᱟᱱᱟ, ᱵᱤᱪᱟᱹᱨᱤᱧ ᱞᱟᱹᱭ ᱟᱯᱮ ᱠᱟᱱᱟ᱾ ᱛᱚ ᱚᱱᱟ ᱥᱟᱸᱫᱮᱥ ᱢᱤᱫᱴᱮᱱ ᱠᱟᱜᱚᱡᱽ ᱟᱠᱟᱨ ᱛᱮ ᱢᱮᱱᱟᱜᱼᱟ᱾ ᱱᱚᱜᱼᱚ ᱱᱚᱝᱠᱟᱱᱟᱜ ᱠᱟᱜᱚᱡᱽ, ᱚᱱᱟᱨᱮ ᱤᱧᱟᱹᱜ ᱯᱷᱳᱴᱳ ᱢᱮᱱᱟᱜᱼᱟ ᱟᱨ ᱥᱟᱱᱛᱟᱲ ᱛᱮ ᱛᱷᱚᱲᱟ ᱚᱞ ᱟᱠᱟᱱᱟ᱾ ᱪᱮᱫ ᱚᱞ ᱟᱠᱟᱱᱟ ᱤᱧ ᱛᱷᱚᱲᱟᱧ ᱟᱸᱡᱚᱢ ᱟᱯᱮ ᱠᱟᱱᱟ ᱯᱟᱲᱦᱟᱣ ᱠᱟᱛᱮ᱾ ᱱᱚᱣᱟ ᱥᱟᱸᱫᱮᱥ ᱯᱨᱚᱛᱮᱠ ᱵᱞᱚᱠ ᱨᱮ 1000, 2000, 3000, 5000 ᱦᱚᱲ ᱵᱚ ᱦᱟᱹᱴᱤᱧ ᱟᱠᱚᱣᱟ᱾ ᱤᱱᱟᱹ ᱠᱷᱟᱱ ᱡᱟᱦᱟᱸᱭ ᱢᱤᱴᱤᱝ ᱨᱮ ᱵᱟᱠᱚ ᱦᱮᱡ ᱟᱠᱟᱱᱟ, ᱩᱱᱠᱩ ᱠᱚ ᱵᱟᱰᱟᱭ ᱧᱟᱢᱟ, ᱟᱨᱮ, ᱥᱮᱸᱜᱮᱞ ᱚᱵᱷᱤᱭᱟᱱ ᱥᱟᱞᱠᱷᱟᱱ ᱢᱩᱨᱢᱩ ᱪᱮᱫ ᱥᱟᱸᱫᱮᱥ ᱮ ᱮᱢ, ᱪᱮᱫ ᱦᱚᱨ ᱰᱟᱦᱟᱨ ᱮ ᱞᱟᱹᱭᱮᱫᱟ᱾ ᱠᱟᱜᱚᱡᱽ ᱮ ᱧᱟᱢ ᱞᱮᱠᱷᱟᱱ ᱢᱟ ᱯᱟᱲᱦᱟᱣ ᱛᱚ, ᱯᱟᱲᱦᱟᱣ ᱞᱮᱠᱷᱟᱱ ᱟᱡ ᱵᱟᱭ ᱵᱟᱰᱟᱭ ᱠᱷᱟᱱ ᱜᱤᱫᱽᱨᱟᱹᱭ ᱯᱟᱲᱦᱟᱣ ᱦᱚᱪᱚ ᱠᱚᱣᱟ᱾ ᱪᱮᱫ ᱚᱞ ᱟᱠᱟᱱᱟ ᱯᱟᱲᱦᱟᱣ ᱠᱟᱛᱮ ᱟᱸᱡᱚᱢ᱾ ᱛᱚ ᱱᱚᱣᱟ ᱯᱟᱹᱦᱤᱞᱟ ᱥᱟᱸᱫᱮᱥ, ᱥᱮᱸᱜᱮᱞ ᱥᱟᱸᱫᱮᱥ, ᱟᱵᱚ ᱡᱮᱛᱮ ᱵᱞᱚᱠ ᱨᱮ ᱩᱱᱤ ᱥᱮᱸᱜᱮᱞ ᱵᱤᱰᱤᱳᱭ ᱦᱟᱹᱴᱤᱧ ᱦᱚᱪᱚ ᱠᱚᱣᱟ᱾ ᱪᱮᱫ ᱚᱞ ᱟᱠᱟᱱᱟ ᱯᱟᱲᱦᱟᱣ ᱠᱟᱛᱮᱧ ᱟᱸᱡᱚᱢ ᱟᱯᱮ ᱠᱟᱱᱟ᱾ ᱱᱟᱣᱟ ᱥᱮᱨᱢᱟ 2022 ᱞᱟᱹᱜᱤᱫ ᱥᱮᱸᱜᱮᱞ ᱥᱟᱸᱫᱮᱥ᱾ ᱯᱟᱹᱨᱥᱤ ᱡᱤᱛᱠᱟᱹᱨᱤᱭᱟᱹ ᱫᱤᱥᱚᱢ ᱜᱚᱢᱠᱮ, ᱡᱤᱣᱤᱫ ᱵᱚᱸᱜᱟ ᱥᱟᱞᱠᱷᱟᱱ ᱢᱩᱨᱢᱩ᱾ ᱥᱟᱞᱠᱷᱟᱱ ᱢᱩᱨᱢᱩ, M.Com, LLB, ex MP, ᱡᱮ ᱦᱟᱥᱟ ᱵᱷᱟᱥᱟ ᱡᱟᱹᱛᱤ ᱫᱷᱚᱨᱚᱢ ᱮᱢᱟᱱ ᱠᱚ ᱞᱟᱹᱜᱤᱫ 30 ᱡᱩᱱ 1980 ᱫᱤᱞᱞᱤ ᱪᱚᱞᱚ ᱨᱮᱞᱤ ᱠᱷᱚᱱ ᱞᱮᱛᱟᱲᱮ ᱨᱚᱲ ᱮᱫᱟ, ᱞᱮᱛᱟᱲᱮ ᱨᱚᱲ ᱮᱫᱟ, ᱠᱟᱹᱢᱤ ᱠᱟᱱᱟ᱾ ᱱᱩᱭᱟᱜ ᱟᱹᱭᱩᱨ ᱛᱮᱜᱮ ᱥᱟᱱᱛᱟᱞᱤ ᱯᱟᱹᱨᱥᱤ ᱪᱮ ᱵᱷᱟᱥᱟ ᱡᱤᱛᱠᱟᱹᱨ ᱟᱠᱟᱱᱟ᱾ ᱥᱤᱫᱩ ᱢᱩᱨᱢᱩ, ᱠᱟᱹᱱᱦᱩ ᱢᱩᱨᱢᱩ ᱰᱟᱠ ᱴᱤᱠᱤᱴ ᱩᱪᱷᱟᱹᱱ ᱟᱠᱟᱱᱟ᱾ ᱡᱷᱟᱲᱠᱷᱚᱸᱰ ᱨᱮ 32 ᱥᱟᱞ ᱵᱟᱫ ᱯᱮᱥᱟ ᱯᱚᱧᱪᱟᱭᱮᱛ ᱠᱟᱹᱱᱩᱱ 96 ᱛᱮ ᱯᱚᱧᱪᱟᱭᱮᱛ ᱪᱩᱱᱟᱣ 2010 ᱨᱮ ᱦᱩᱭ ᱟᱠᱟᱱᱟ᱾ ᱱᱩᱭ ᱜᱮ ᱡᱷᱟᱲᱠᱷᱚᱸᱰ ᱦᱟᱭ ᱠᱳᱨᱴ ᱨᱮ ᱵᱟᱨ ᱫᱷᱟᱣ ᱠᱮᱥ ᱠᱟᱛᱮ ᱟᱨ ᱟᱹᱫᱤᱵᱟᱹᱥᱤ ᱥᱮᱸᱜᱮᱞ ᱚᱵᱷᱤᱭᱟᱱ ᱟᱱᱫᱳᱞᱚᱱ ᱠᱟᱛᱮ ᱡᱚᱢᱤ ᱨᱚᱠᱠᱷᱟ ᱠᱟᱹᱱᱩᱱ ᱵᱟᱧᱪᱟᱣ ᱟᱠᱟᱱᱟ᱾ ᱱᱤᱛ ᱦᱚᱸ ᱱᱩᱭᱟᱜ ᱟᱹᱭᱩᱨ ᱛᱮᱜᱮ ᱥᱟᱨᱱᱟ ᱫᱷᱚᱨᱚᱢ ᱠᱳᱰ ᱟᱨ ᱡᱷᱟᱲᱠᱷᱚᱸᱰ ᱨᱮ ᱥᱟᱱᱛᱟᱞᱤ ᱨᱟᱡᱽ ᱵᱷᱟᱥᱟ ᱨᱮᱭᱟᱜ ᱞᱟᱲᱟᱣᱱᱟ ᱪᱟᱞᱟᱜ ᱠᱟᱱᱟ᱾ ᱥᱟᱞᱠᱷᱟᱱ ᱢᱩᱨᱢᱩ ᱟᱨ ᱟᱹᱫᱤᱵᱟᱹᱥᱤ ᱥᱮᱸᱜᱮᱞ ᱚᱵᱷᱤᱭᱟᱱ ᱜᱮ ᱟᱵᱚ ᱡᱩᱢᱤᱫ ᱠᱟᱛᱮ ᱡᱤᱛᱠᱟᱹᱨ ᱫᱟᱲᱮᱭᱟᱵᱚᱣᱟᱭ᱾ ᱱᱩᱭᱟᱜ ᱟᱹᱭᱩᱨ ᱛᱮᱜᱮ ᱟᱹᱫᱤᱵᱟᱹᱥᱤ ᱠᱚᱣᱟᱜ ᱜᱟᱲ ᱡᱷᱟᱲᱠᱷᱚᱸᱰ ᱫᱤᱥᱚᱢ ᱦᱚᱸ ᱵᱟᱧᱪᱟᱣ ᱫᱟᱲᱮᱭᱟᱜᱼᱟ᱾ ᱱᱩᱭᱟᱜ ᱡᱤᱣᱤᱫ ᱛᱟᱦᱮᱱ ᱨᱮᱜᱮ ᱟᱵᱚᱣᱟᱜ ᱜᱟᱲ ᱡᱤᱛᱠᱟᱹᱨ ᱛᱮ ᱦᱩᱭᱩᱜᱼᱟ᱾ ᱫᱮᱞᱟ ᱵᱚ ᱛᱚᱱ ᱢᱚᱱ ᱫᱷᱚᱱ ᱥᱟᱦᱚᱥ ᱟᱨ ᱥᱚᱢᱚᱭ ᱮᱢ ᱠᱟᱛᱮ ᱵᱚ ᱜᱚᱲᱚᱣᱟᱭᱟ᱾ ᱵᱟᱹᱠᱤ ᱥᱟᱸᱜᱮ ᱟᱹᱭᱩᱨᱤᱭᱟᱹ ᱟᱨ ᱥᱚᱝᱜᱚᱴᱷᱚᱱ ᱫᱚ ᱦᱤᱥᱟᱹ ᱥᱩᱭᱟᱹ ᱨᱮᱭᱟᱜ ᱞᱚᱥᱚᱫ ᱨᱮᱠᱚ ᱡᱷᱟᱹᱞᱤ ᱛᱷᱟᱹᱞᱤ ᱟᱠᱟᱱᱟ᱾ ᱥᱚᱢᱟᱡᱽ ᱞᱟᱹᱜᱤᱫ ᱫᱚ ᱵᱟᱝᱜᱮ, ᱟᱠᱚᱣᱟᱜ ᱞᱟᱡ ᱟᱨ ᱥᱣᱟᱨᱛᱷ, ᱡᱚᱢ ᱧᱩ ᱟᱨ ᱴᱟᱭᱤᱢ ᱯᱟᱥ ᱞᱟᱹᱜᱤᱫ ᱠᱚ ᱠᱟᱹᱢᱤ ᱠᱟᱱᱟ᱾ ᱩᱱᱠᱩ ᱴᱷᱮᱱ ᱟᱹᱫᱤᱵᱟᱹᱥᱤ ᱚᱫᱷᱤᱠᱟᱨ ᱟᱨ ᱥᱚᱢᱟᱡᱽ ᱥᱩᱫᱷᱟᱹᱨ ᱨᱮᱭᱟᱜ ᱮᱡᱮᱱᱰᱟ ᱜᱮ ᱵᱟᱹᱱᱩᱜᱼᱟ᱾ ᱠᱷᱟᱹᱞᱤ ᱦᱟᱺᱰᱤ ᱟᱨ ᱢᱟᱨᱮ ᱩᱭᱦᱟᱹᱨ ᱢᱟᱨᱮ ᱰᱟᱦᱟᱨ ᱨᱮᱜᱮ ᱠᱚ ᱟᱴᱮᱫ ᱟᱠᱟᱱᱟ᱾ ᱥᱟᱞᱠᱷᱟᱱ ᱢᱩᱨᱢᱩ ᱫᱚ ᱥᱟᱹᱨᱤᱜᱮ ᱡᱤᱣᱤᱫ ᱵᱚᱸᱜᱟ ᱠᱟᱱ ᱜᱮᱭᱟᱭ᱾ ᱫᱮᱞᱟ ᱵᱚ ᱜᱚᱲᱚᱣᱟᱭᱟ, ᱡᱤᱛᱠᱟᱹᱨᱚᱜ ᱜᱮᱭᱟ ᱵᱚ᱾ ᱱᱟᱣᱟ ᱥᱮᱨᱢᱟ 2022 ᱥᱟᱹᱜᱩᱱ ᱠᱚᱜ ᱢᱟ᱾ ᱥᱮᱸᱜᱮᱞ ᱡᱚᱦᱟᱨ᱾ ᱛᱚ ᱱᱚᱣᱟ ᱥᱟᱸᱫᱮᱥ ᱴᱷᱤᱠ ᱜᱮᱭᱟ ᱛᱚ? ᱦᱮᱸ᱾ ᱱᱚᱜᱼᱚᱭ ᱟᱯᱮ ᱯᱮ ᱵᱩᱡᱷᱟᱹᱣ ᱠᱮᱭᱟ, ᱛᱟᱹᱞᱤ ᱯᱮ ᱢᱟᱨᱟᱣ᱾ ᱟᱫᱚ ᱱᱚᱣᱟ ᱥᱟᱸᱫᱮᱥ ᱟᱵᱚ ᱠᱟᱴᱤᱦᱟᱨ ᱡᱤᱞᱟᱹ ᱨᱮᱭᱟᱜ ᱡᱮᱛᱮ ᱵᱞᱚᱠ, ᱡᱮᱛᱮ ᱟᱹᱛᱩ, ᱡᱮᱛᱮ ᱚᱲᱟᱜ ᱚᱲᱟᱜ ᱢᱤᱫᱴᱮᱱ ᱵᱚ ᱮᱢᱟ ᱠᱚᱣᱟ᱾ ᱱᱚᱣᱟ ᱪᱮᱫ ᱞᱮᱠᱟ ᱯᱮ? ᱱᱚᱣᱟ ᱫᱚ ᱡᱮᱨᱚᱠᱥ, ᱯᱷᱳᱴᱳᱠᱚᱯᱤ, ᱵᱟᱠᱷᱟᱱ ᱯᱟᱢᱯᱞᱮᱴ ᱯᱮ ᱵᱮᱱᱟᱣ ᱠᱮᱫᱟ᱾ ᱚᱲᱟᱜ ᱚᱲᱟᱜ ᱯᱮ ᱦᱟᱹᱴᱤᱧᱟᱫ ᱠᱚᱣᱟ, ᱤᱱᱟᱹᱠᱷᱟᱱ ᱦᱚᱲ ᱠᱚ ᱴᱷᱤᱠᱟᱹᱭᱟ, ᱳ, ᱱᱩᱭ ᱥᱟᱞᱠᱷᱟᱱ ᱢᱩᱨᱢᱩ, ᱱᱩᱭ ᱜᱮ ᱡᱤᱣᱤᱫ ᱵᱚᱸᱜᱟ ᱠᱟᱱᱟᱭ, ᱟᱵᱚᱭ ᱡᱤᱣᱤᱫ ᱨᱩᱣᱟᱹᱲ ᱵᱚᱣᱟ, ᱡᱩᱢᱤᱫ ᱵᱚᱣᱟᱭ, ᱵᱟᱧᱪᱟᱣ ᱵᱚᱣᱟᱭ᱾ ᱤᱱᱟᱹᱠᱷᱟᱱ ᱵᱟᱝ ᱵᱟᱰᱟᱭ ᱠᱚᱦᱚᱸ ᱠᱚ ᱵᱟᱰᱟᱭ ᱧᱟᱢᱟ, ᱟᱦᱟ, ᱥᱟᱞᱠᱷᱟᱱ ᱢᱩᱨᱢᱩ ᱟᱹᱫᱤᱵᱟᱹᱥᱤ ᱥᱮᱸᱜᱮᱞ ᱚᱵᱷᱤᱭᱟᱱ᱾ ᱛᱚ ᱟᱵᱚᱭᱤᱡ ᱥᱮᱸᱜᱮᱞ ᱵᱤᱰᱤᱳ ᱱᱚᱣᱟ ᱯᱟᱹᱦᱤᱞᱟ ᱡᱳᱡᱽᱱᱟ ᱠᱟᱹᱢᱤ ᱠᱟᱹᱢᱤᱭᱟ᱾ ᱫᱩᱥᱨᱟ ᱡᱳᱡᱽᱱᱟ ᱪᱮᱫ ᱠᱟᱱᱟ, ᱚᱱᱟ ᱵᱩᱡᱷᱟᱹᱣ ᱯᱮ᱾ ᱟᱵᱚᱣᱟᱜ ᱱᱚᱣᱟ ᱥᱚᱢᱟᱡᱽ ᱵᱟᱧᱪᱟᱣ ᱠᱟᱹᱢᱤ ᱞᱟᱹᱜᱤᱫ ᱟᱹᱰᱤ ᱜᱟᱱ ᱦᱚᱲ ᱫᱟᱬᱟᱱ ᱞᱟᱹᱠᱛᱤᱜᱼᱟ᱾ ᱱᱚᱜᱼᱚᱭ ᱵᱟᱝᱜᱟᱞ ᱠᱷᱚᱱ ᱠᱚ ᱦᱮᱡ ᱟᱠᱟᱱᱟ ᱵᱟᱨᱭᱟ ᱯᱮᱭᱟ ᱱᱮᱛᱟ, ᱡᱷᱟᱲᱠᱷᱚᱸᱰ ᱠᱷᱚᱱ ᱟᱹᱞᱤᱧ ᱞᱤᱧ ᱦᱮᱡ ᱟᱠᱟᱱᱟ, ᱵᱤᱦᱟᱨ ᱨᱮᱱ ᱱᱮᱛᱟ ᱦᱚᱸ ᱱᱚᱜᱼᱚᱭ ᱦᱚᱞᱟ ᱞᱮ ᱥᱮᱱ ᱮᱱᱟ ᱠᱟᱴᱤᱦᱟᱨ, ᱚᱱᱟ ᱢᱟᱲᱟᱝ ᱫᱤᱱ ᱞᱮ ᱥᱮᱱ ᱮᱱᱟ ᱯᱩᱨᱱᱤᱭᱟ᱾ ᱛᱚ ᱫᱟᱬᱟᱱ ᱨᱮ ᱯᱩᱭᱥᱟᱹ ᱞᱟᱜᱟᱜᱼᱟ, ᱜᱟᱹᱰᱤ ᱯᱮᱴᱨᱳᱞ ᱵᱷᱟᱲᱟ ᱮᱢᱚᱜ ᱦᱩᱭᱩᱜᱼᱟ᱾ ᱱᱚᱣᱟ ᱢᱚᱧᱪᱚ ᱠᱚ ᱢᱟᱭᱤᱠ ᱠᱚ ᱞᱟᱜᱟᱣ ᱨᱮᱦᱚᱸ ᱯᱩᱭᱥᱟᱹ ᱞᱟᱜᱟᱜᱼᱟ, ᱞᱟᱜᱟᱜᱼᱟ ᱪᱮ ᱵᱟᱝ? ᱟᱫᱚ ᱟᱵᱚ ᱟᱹᱫᱤᱵᱟᱹᱥᱤ ᱡᱩᱫᱤ ᱵᱟᱧᱪᱟᱜ ᱥᱟᱱᱟᱭᱮᱫ ᱵᱚᱱᱟ, ᱛᱚ ᱛᱷᱚᱲᱟ ᱛᱷᱚᱲᱟ ᱜᱚᱲᱚ ᱮᱢᱚᱜ ᱫᱚᱨᱠᱟᱨ᱾ ᱛᱚ ᱢᱟᱱ ᱞᱤᱭᱟ ᱤᱧ ᱟᱯᱮᱧ ᱢᱮᱛᱟ ᱯᱮᱭᱟ, ᱢᱟᱹᱦᱱᱟᱹ ᱨᱮ ᱠᱮᱵᱚᱞ 10 ᱴᱟᱠᱟ ᱜᱮ ᱮᱢ ᱜᱚᱲᱚᱜ ᱯᱮ ᱥᱚᱢᱟᱡᱽ ᱞᱟᱹᱜᱤᱫ᱾ ᱛᱚ 10 ᱴᱟᱠᱟ ᱯᱮ ᱮᱢ ᱫᱟᱲᱮᱭᱟᱜᱼᱟ ᱪᱮ ᱵᱟᱝ? ᱡᱮᱛᱮ ᱦᱚᱲ ᱯᱮ ᱮᱢ ᱫᱟᱲᱮᱭᱟᱜᱼᱟ, ᱡᱮᱛᱮ ᱦᱚᱲ ᱯᱮ ᱮᱢ ᱫᱟᱲᱮᱭᱟᱜᱼᱟ᱾ ᱛᱚ ᱱᱚᱣᱟ ᱠᱟᱴᱤᱦᱟᱨ ᱡᱤᱞᱟᱹ ᱨᱮ ᱡᱩᱫᱤ ᱟᱯᱮ 50,000 ᱜᱮ ᱥᱟᱱᱛᱟᱲ ᱢᱮᱱᱟᱜ ᱯᱮᱭᱟ, ᱤᱱᱟᱹᱠᱷᱟᱱ 10 ᱴᱟᱠᱟ ᱠᱟᱛᱮ ᱢᱟᱹᱦᱱᱟᱹ ᱯᱮ ᱮᱢ ᱞᱮᱠᱷᱟᱱ ᱢᱟᱹᱦᱱᱟᱹ ᱨᱮ 5 ᱞᱟᱠᱷ ᱴᱟᱠᱟ ᱦᱩᱭᱩᱜᱼᱟ᱾ 50,000 10 रुपया करके देंगे तो 5 लाख रुपया होगा। 5 ᱞᱟᱠᱷ ᱫᱚ ᱰᱷᱮᱨ ᱜᱮᱭᱟ ᱪᱮ ᱵᱟᱝ? ᱟᱹᱰᱤ ᱰᱷᱮᱨ᱾ ᱱᱚᱝᱠᱟᱱᱟᱜ ᱟᱹᱰᱤ ᱴᱷᱮᱱ ᱯᱮ ᱢᱤᱴᱤᱝ ᱫᱟᱲᱮᱭᱟᱜᱼᱟ, ᱟᱹᱰᱤ ᱜᱟᱱ ᱜᱟᱹᱰᱤ ᱠᱚ ᱨᱤᱡᱟᱨᱵᱷ ᱠᱟᱛᱮ ᱯᱮ ᱫᱟᱬᱟ ᱫᱟᱲᱮᱭᱟᱜᱼᱟ ᱦᱚᱲ ᱡᱟᱜᱣᱟᱨ ᱞᱟᱹᱜᱤᱫ᱾ ᱟᱨ ᱡᱟᱦᱟᱸᱭ ᱠᱚᱣᱟᱜ ᱢᱚᱴᱚᱨ ᱥᱟᱭᱠᱮᱞ ᱢᱮᱱᱟᱜᱼᱟ, ᱯᱮᱴᱨᱳᱞ ᱵᱚ ᱫᱩᱞ ᱟᱯᱮᱭᱟ, ᱟᱹᱛᱩ ᱟᱹᱛᱩ ᱨᱮ ᱢᱤᱴᱤᱝ ᱯᱮ, ᱠᱚᱲᱟ ᱠᱩᱲᱤ, ᱠᱩᱲᱤ ᱠᱚᱦᱚᱸ ᱜᱟᱹᱰᱤ ᱨᱮ ᱫᱮᱡ ᱠᱟᱛᱮ ᱦᱟᱱᱟ ᱱᱟᱣᱟ ᱟᱹᱛᱩ ᱠᱚ ᱫᱟᱬᱟ ᱫᱟᱲᱮᱭᱟᱜᱼᱟ, ᱯᱩᱭᱥᱟᱹ ᱡᱟᱣᱨᱟ ᱞᱮᱱᱠᱷᱟᱱ᱾ ᱟᱫᱚ ᱯᱨᱚᱛᱮᱠ ᱢᱟᱹᱦᱱᱟᱹ ᱡᱮᱛᱮ ᱦᱚᱲ 10 ᱴᱟᱠᱟ ᱠᱟᱛᱮ ᱥᱚᱢᱟᱡᱽ ᱜᱚᱲᱚ ᱞᱟᱹᱜᱤᱫ ᱮᱢᱚᱜ ᱵᱚ ᱪᱮᱫ ᱞᱮᱠᱷᱟᱱ, ᱠᱟᱴᱤᱦᱟᱨ ᱡᱤᱞᱟᱹ ᱨᱮ 5 ᱞᱟᱠᱷ ᱴᱟᱠᱟ ᱢᱟᱹᱦᱱᱟᱹ ᱡᱟᱣᱨᱟᱜᱼᱟ᱾ ᱟᱫᱚ ᱟᱵᱚᱭᱤᱡ ᱥᱮᱸᱜᱮᱞ ᱵᱤᱰᱤᱳ ᱯᱩᱨᱟᱹ ᱠᱟᱴᱤᱦᱟᱨ ᱡᱤᱞᱟᱹ ᱨᱮ ᱱᱚᱣᱟ ᱠᱟᱹᱢᱤ ᱨᱮᱭᱟᱜ ᱮ ᱞᱟᱭᱤᱱ ᱟᱯᱟ, ᱡᱮᱛᱮ ᱦᱚᱲ ᱥᱚᱢᱟᱡᱽ ᱞᱟᱹᱜᱤᱫ 10 ᱴᱟᱠᱟ ᱵᱚ ᱠᱚᱭ ᱠᱚᱣᱟ᱾ ᱮᱢᱚᱜ ᱦᱚᱸᱵᱚ ᱪᱮᱫᱟ, ᱠᱚᱠᱚᱭ ᱦᱚᱸᱵᱚ ᱪᱮᱫᱟ᱾ ᱱᱤᱛ ᱫᱚ ᱡᱮᱛᱮ ᱦᱚᱲ ᱴᱷᱮᱱ ᱯᱩᱭᱥᱟᱹ ᱫᱚ ᱢᱮᱱᱟᱜᱼᱟ, 10 ᱴᱟᱠᱟ ᱠᱷᱚᱡ ᱰᱷᱮᱨ ᱨᱮᱭᱟᱜ ᱢᱟᱹᱦᱱᱟᱹ ᱨᱮ ᱪᱟ ᱯᱮ ᱧᱩᱭᱮᱫᱼᱟ, ᱟᱹᱞᱩ ᱪᱚᱯ ᱥᱤᱸᱜᱟᱲᱟ ᱯᱮ ᱡᱚᱢᱮᱫᱼᱟ, ᱦᱟᱺᱰᱤ ᱦᱚᱸᱯᱮ ᱧᱩᱭᱮᱫᱼᱟ, ᱟᱫᱷᱟᱱ ᱫᱚ ᱯᱟᱹᱣᱨᱟᱹ ᱦᱚᱸᱯᱮ ᱧᱩᱭᱮᱫᱼᱟ᱾ ᱛᱚ ᱯᱩᱭᱥᱟᱹ ᱫᱚ ᱢᱮᱱᱟᱜᱼᱟ, ᱥᱚᱢᱟᱡᱽ ᱞᱟᱹᱜᱤᱫ ᱮᱢᱚᱜ ᱵᱟᱵᱚ ᱪᱮᱫ ᱟᱠᱟᱫᱟ᱾ ᱢᱩᱥᱚᱞᱢᱟᱱ ᱠᱚ ᱪᱮᱫ ᱟᱠᱟᱫ, ᱚᱱᱟᱛᱮ ᱢᱟᱨᱟᱝ ᱢᱟᱨᱟᱝ ᱢᱚᱥᱡᱤᱫ ᱠᱚ ᱵᱮᱱᱟᱣᱮᱫ᱾ ᱟᱵᱚᱣᱟᱜ ᱡᱟᱦᱮᱨ ᱞᱟᱝᱴᱟ ᱜᱮᱭᱟ᱾ ᱡᱟᱦᱮᱨ ᱞᱟᱹᱜᱤᱫ ᱯᱩᱭᱥᱟᱹ ᱯᱮ ᱠᱚᱭ ᱠᱚ ᱨᱮᱦᱚᱸ ᱵᱟᱠᱚ ᱮᱢᱚᱜᱼᱟ, ᱮᱢᱚᱜ ᱵᱟᱠᱚ ᱯᱟᱹᱨᱠᱟᱹᱣ ᱟᱠᱟᱱᱟ ᱛᱚ᱾ ᱮᱢᱚᱜᱼᱟ, ᱩᱱᱤ ᱵᱟᱭ ᱯᱟᱹᱨᱠᱟᱹᱣ ᱟᱠᱟᱱᱟ᱾ ᱛᱚ ᱟᱵᱚᱭᱤᱡ ᱥᱮᱸᱜᱮᱞ ᱵᱤᱰᱤᱳᱣᱟᱜ ᱫᱩᱥᱨᱟ ᱡᱳᱡᱚᱱᱟ ᱫᱚ ᱡᱮᱛᱮ ᱦᱚᱲ ᱵᱚ ᱪᱮᱫ ᱠᱚᱣᱟ 10 ᱴᱟᱠᱟ ᱠᱟᱛᱮ ᱥᱚᱢᱟᱡᱽ ᱞᱟᱹᱜᱤᱫ ᱜᱚᱲᱚ ᱮᱢᱚᱜ᱾ ᱴᱷᱤᱠᱚᱜᱼᱟ ᱪᱮ ᱵᱟᱝ ᱜᱮ? ᱴᱷᱤᱠᱚᱜᱼᱟ᱾ ᱵᱟᱠᱷᱟᱱ ᱟᱯᱮ ᱠᱚ ᱱᱚᱣᱟ ᱢᱚᱧᱪᱚ ᱨᱮᱠᱚ ᱫᱩᱲᱩᱵ ᱟᱠᱟᱱᱟ ᱱᱩᱠᱩ ᱟᱹᱭᱩᱨᱤᱭᱟᱹ ᱠᱚ, ᱨᱟᱡᱟ ᱢᱟᱨᱰᱤ, ᱵᱤᱥᱣᱚᱱᱟᱛᱷ ᱢᱟᱨᱰᱤ, ᱢᱩᱱᱥᱤ ᱢᱩᱨᱢᱩ, ᱡᱚᱦᱟᱨ ᱦᱮᱢᱵᱨᱚᱢ, ᱥᱩᱠᱞᱟᱞ ᱥᱚᱨᱮᱱ ᱟᱨ ᱡᱟᱦᱟᱸ ᱜᱮ, ᱱᱩᱠᱩ ᱟᱠᱚᱣᱟᱜ ᱯᱚᱠᱮᱴ ᱠᱷᱚᱡ ᱠᱷᱚᱨᱪᱟ ᱠᱷᱚᱨᱪᱟ ᱛᱮᱠᱚ ᱞᱟᱸᱜᱟ ᱪᱟᱵᱟᱜᱼᱟ᱾ ᱟᱨ ᱟᱯᱮ ᱜᱚᱲᱚ ᱵᱟᱯᱮ ᱮᱢᱚᱜᱼᱟ, ᱤᱱᱟᱹᱠᱷᱟᱱ ᱡᱮᱛᱮ ᱜᱮᱠᱚ ᱞᱟᱸᱜᱟᱜᱼᱟ, ᱟᱹᱞᱤᱧ ᱦᱚᱸᱞᱤᱧ ᱞᱟᱸᱜᱟᱜᱼᱟ᱾ अपना भाड़ा से, खर्चा से कैसे घूमेंगे जी? और सब माताल रहेगा तो काम नहीं होगा। ᱛᱚ ᱫᱩᱥᱨᱟ ᱡᱳᱡᱚᱱᱟ ᱠᱟᱱᱟ ᱟᱵᱚᱣᱟᱜ 10 ᱨᱩᱯᱤᱭᱟ ᱠᱟᱛᱮ ᱯᱩᱭᱥᱟᱹ ᱢᱟᱹᱦᱱᱟᱹ ᱠᱮ ᱢᱟᱹᱦᱱᱟᱹ ᱮᱢ ᱵᱚ ᱪᱮᱫᱚᱜᱼᱟ᱾ ᱛᱤᱥᱨᱟ ᱡᱳᱡᱚᱱᱟ ᱫᱚ ᱱᱚᱣᱟ ᱠᱟᱱᱟ ᱡᱮ ᱠᱟᱴᱤᱦᱟᱨ ᱡᱤᱞᱟᱹ ᱨᱮ ᱟᱨ, ᱥᱚᱨᱤ, ᱠᱤᱥᱟᱱᱜᱚᱸᱡᱽ ᱡᱤᱞᱟᱹ ᱨᱮ ᱟᱨ ᱵᱞᱚᱠ ᱨᱮ ᱟᱵᱚ ᱥᱮᱸᱜᱮᱞ ᱵᱤᱰᱤᱳ ᱵᱚ ᱵᱮᱱᱟᱣ ᱠᱮᱫᱮᱭᱟ᱾ ᱩᱱᱤ ᱫᱚ ᱟᱡᱟᱜ ᱵᱞᱚᱠ ᱨᱮ ᱡᱮᱛᱮ ᱦᱚᱲ 10 ᱴᱟᱠᱟ ᱠᱟᱛᱮ ᱠᱚᱭ ᱨᱮᱭᱟᱜ ᱮ ᱵᱮᱵᱚᱥᱛᱷᱟᱭᱟ᱾ ᱛᱮᱥᱟᱨ ᱡᱳᱡᱚᱱᱟ ᱫᱚ ᱚᱱᱟ ᱵᱞᱚᱠ ᱨᱮ ᱡᱟᱦᱟᱸ ᱛᱤᱱᱟᱹᱜ ᱟᱹᱛᱩ ᱪᱮ ᱴᱚᱞᱟ ᱢᱮᱱᱟᱜᱼᱟ, ᱯᱨᱚᱛᱮᱠ ᱴᱚᱞᱟ ᱨᱮ ᱵᱟᱨ ᱦᱚᱲ, ᱢᱤᱫᱴᱮᱱ ᱠᱚᱲᱟ ᱟᱨ ᱢᱤᱫᱴᱮᱱ ᱠᱩᱲᱤ ᱧᱟᱢ ᱚᱰᱚᱠ ᱠᱤᱱᱟᱭ᱾ ᱡᱟᱦᱟᱸᱭ ᱠᱚᱲᱟ ᱠᱤᱱ ᱚᱞ ᱯᱟᱲᱦᱟᱣ ᱟᱠᱟᱱᱟ, ᱵᱟᱹᱠᱤᱱ ᱵᱩᱞᱩᱜᱼᱟ, ᱱᱚᱣᱟ ᱠᱟᱛᱷᱟ ᱡᱟᱦᱟᱸᱧ ᱨᱚᱲᱮᱫᱼᱟ ᱚᱱᱟ ᱠᱤᱱ ᱵᱩᱡᱷᱟᱹᱣᱟ, ᱟᱨ ᱵᱩᱡᱷᱟᱹᱣ ᱠᱟᱛᱮ ᱚᱱᱟ ᱠᱤᱱ ᱠᱩᱥᱤᱭᱟᱜᱼᱟ᱾ ᱵᱩᱞ ᱢᱟᱛᱟᱞᱤ ᱫᱚ ᱤᱧᱟᱹᱜ ᱠᱟᱛᱷᱟ ᱵᱟᱭ ᱠᱩᱥᱤᱭᱟᱜᱼᱟ, ᱩᱱᱤ ᱫᱚ ᱢᱮᱱᱟ ᱪᱮᱫ ᱠᱚᱭ ᱵᱷᱟᱥᱚᱱᱮᱜᱼᱟ, ᱯᱟᱹᱣᱨᱟᱹ ᱵᱟᱭ ᱮᱢᱚᱜ ᱠᱟᱱᱟ᱾ ᱛᱚ ᱡᱮᱛᱮ ᱴᱚᱞᱟ ᱨᱮ ᱵᱟᱨ ᱦᱚᱲ, ᱢᱤᱫᱴᱮᱱ ᱠᱚᱲᱟ ᱟᱨ ᱠᱩᱲᱤ ᱵᱚᱱ ᱧᱟᱢ ᱚᱰᱚᱠ ᱠᱤᱱᱟ᱾ ᱪᱮᱫᱟᱜ? ᱱᱤᱛ ᱫᱚ ᱟᱹᱫᱤᱵᱟᱹᱥᱤ ᱟᱹᱛᱩ ᱪᱮ ᱴᱚᱞᱟ ᱫᱚ ᱧᱩᱛ ᱜᱮᱭᱟ, ᱵᱩᱞ ᱢᱟᱛᱟᱞ ᱠᱚᱜᱮ ᱴᱚᱞᱟ ᱠᱚ ᱪᱟᱞᱟᱣᱮᱫᱼᱟ᱾ ᱵᱩᱞ ᱢᱟᱛᱟᱞ ᱢᱟᱹᱡᱷᱤ ᱦᱟᱲᱟᱢ ᱜᱮ ᱰᱨᱟᱭᱵᱷᱟᱨ ᱮ ᱵᱮᱱᱟᱣ ᱟᱠᱟᱱᱟ, ᱟᱨ ᱮᱠᱥᱤᱰᱮᱱᱴ ᱮᱜᱼᱟ, ᱵᱟᱭ ᱡᱩᱢᱤᱫ ᱠᱚᱜ ᱠᱟᱱᱟ᱾ ᱛᱚ ᱢᱤᱫᱴᱟᱝ ᱟᱹᱛᱩ ᱱᱤᱛ ᱧᱩᱛ ᱜᱮᱭᱟ, ᱚᱱᱟ ᱟᱹᱛᱩ ᱨᱮ ᱡᱩᱫᱤ ᱢᱤᱫᱴᱟᱝ ᱦᱚᱸ ᱢᱳᱢᱵᱟᱛᱤ ᱵᱚ ᱡᱩᱞᱟ, ᱛᱷᱚᱲᱟ ᱢᱟᱨᱥᱟᱞ ᱮᱦᱚᱵᱚᱜᱼᱟ ᱪᱮ ᱵᱟᱝ? ᱛᱚ ᱵᱟᱨᱭᱟ ᱢᱳᱢᱵᱟᱛᱤ, ᱢᱤᱫᱴᱟᱝ ᱠᱚᱲᱟ ᱟᱨ ᱠᱩᱲᱤ, ᱩᱱᱠᱤᱱ ᱫᱚ ᱥᱮᱸᱜᱮᱞ ᱤᱛᱟᱹ ᱠᱟᱱᱟ ᱠᱤᱱ, ᱥᱮᱸᱜᱮᱞ ᱠᱷᱩᱱᱴᱤ᱾ ᱤᱛᱟᱹᱢ ᱨᱚᱦᱚᱭ ᱞᱮᱠᱷᱟᱱ ᱚᱢᱚᱱᱚᱜᱼᱟ ᱫᱟᱨᱮ, ᱫᱟᱨᱮᱜᱼᱟ ᱪᱮ ᱵᱟᱝ? ᱟᱫᱚ ᱱᱤᱛ ᱫᱚ ᱡᱩᱢᱤᱫ ᱤᱛᱟᱹ ᱫᱚ ᱵᱟᱵᱚ ᱨᱚᱦᱚᱭ ᱟᱠᱟᱫ᱾ ᱟᱫᱚ ᱤᱧ ᱥᱟᱞᱠᱷᱟᱱ ᱢᱩᱨᱢᱩᱧ ᱢᱮᱱᱮᱫᱼᱟ, ᱫᱮᱞᱟ ᱵᱚᱱ ᱡᱮᱛᱮ ᱟᱹᱛᱩ ᱪᱮ ᱴᱚᱞᱟ ᱨᱮ ᱢᱤᱫᱴᱟᱝ ᱠᱚᱲᱟ ᱟᱨ ᱠᱩᱲᱤ ᱵᱚᱱ ᱧᱟᱢ ᱚᱰᱚᱠ ᱠᱤᱱᱟ, ᱚᱞ ᱯᱟᱲᱦᱟᱣ ᱟᱠᱟᱱ ᱠᱤᱱ, ᱵᱟᱝ ᱵᱩᱞᱩᱜ ᱠᱤᱱ, ᱵᱩᱡᱷᱟᱹᱜ ᱠᱤᱱ, ᱟᱨ ᱩᱱᱠᱤᱱ ᱵᱚᱱ ᱴᱨᱮᱱᱤᱝ ᱠᱤᱱᱟ᱾ ᱛᱚ ᱵᱟᱨᱭᱟ ᱤᱛᱟᱹ ᱵᱚ ᱚᱰᱚᱠ ᱞᱮᱠᱤᱱ ᱠᱷᱟᱱ ᱵᱟᱹᱛᱤ ᱞᱮᱠᱟ, ᱡᱟᱦᱟᱸ ᱛᱤᱱᱟᱹᱜ ᱜᱮ ᱧᱩᱛ ᱛᱟᱦᱮᱱ ᱟᱹᱛᱩ ᱨᱮ, ᱠᱟᱹᱡ ᱠᱟᱹᱡ ᱛᱮ ᱢᱟᱨᱥᱟᱞ ᱯᱟᱥᱱᱟᱜᱼᱟ᱾ ᱟᱨ ᱟᱹᱛᱩ ᱟᱹᱛᱩ ᱨᱮ ᱡᱮᱛᱮ ᱫᱚ ᱵᱟᱠᱚ ᱵᱩᱞ ᱟᱠᱟᱱᱟ, ᱚᱞᱚᱜ ᱯᱟᱲᱦᱟᱜ ᱵᱟᱝ ᱵᱩᱞᱩᱜ ᱠᱚ ᱵᱟᱨ ᱦᱚᱲ ᱠᱤᱱ ᱧᱟᱢᱚᱜᱼᱟ ᱪᱮ ᱵᱟᱝ? ᱧᱟᱢ ᱫᱟᱲᱮᱭᱟᱠᱤᱱᱟ ᱛᱚᱯᱮ? ᱟᱯᱮ ᱠᱩᱲᱤ ᱦᱚᱸ ᱜᱚᱲᱚ ᱦᱩᱭᱩᱜᱼᱟ, ᱵᱟᱠᱷᱟᱱ ᱯᱮ ᱢᱮᱱᱟ ᱠᱚᱲᱟ ᱜᱮ ᱡᱟᱦᱟᱸ ᱪᱮᱫ ᱜᱮ᱾ ᱵᱟᱝ ᱜᱮ, ᱠᱚᱲᱟ ᱠᱚ ᱵᱩᱞᱩᱜ ᱠᱟᱱᱟ ᱜᱮ᱾ ᱱᱩᱠᱩ ᱠᱟᱨᱚᱱ ᱛᱮ ᱟᱹᱛᱩ ᱫᱤᱥᱚᱢ ᱵᱟᱭ ᱵᱟᱧᱪᱟᱜ ᱠᱟᱱᱟ᱾ ᱛᱚ ᱟᱯᱮ ᱠᱩᱲᱤ ᱠᱚᱦᱚᱸ ᱡᱟᱦᱟᱸᱭ ᱵᱟᱝ ᱡᱟᱦᱟᱸᱭ ᱟᱯᱮ ᱴᱚᱞᱟ ᱨᱮᱭᱟᱜ ᱠᱟᱹᱢᱤ ᱨᱮ ᱜᱚᱲᱚ ᱫᱚᱨᱠᱟᱨ, ᱴᱷᱤᱠ ᱜᱮᱭᱟ? ᱛᱚ ᱱᱚᱣᱟ ᱛᱮᱥᱟᱨ ᱠᱟᱹᱢᱤ ᱦᱩᱭᱱᱟ ᱥᱮᱸᱜᱮᱞ ᱵᱤᱰᱤᱳ ᱟᱜ, ᱡᱮ ᱡᱮᱛᱮ ᱟᱹᱛᱩ ᱨᱮ ᱵᱟᱨ ᱦᱚᱲ ᱠᱚᱲᱟ ᱟᱨ ᱠᱩᱲᱤ ᱧᱟᱢ ᱚᱰᱚᱠ ᱠᱤᱱᱟᱭ᱾ 4 ᱱᱚᱢᱵᱚᱨ ᱡᱳᱡᱚᱱᱟ ᱫᱚ ᱦᱩᱭᱩᱜ ᱠᱟᱱᱟ ᱱᱚᱣᱟ ᱯᱷᱳᱱ᱾ ᱱᱚᱜᱼᱚ ᱱᱚᱝᱠᱟᱱᱟᱜ ᱱᱮᱛᱟᱨ ᱫᱚ ᱢᱟᱨᱟᱝ ᱯᱷᱳᱱ ᱟᱹᱰᱤ ᱜᱟᱱ ᱦᱚᱲ ᱴᱷᱮᱱ ᱢᱮᱱᱟᱜᱼᱟ᱾ ᱱᱚᱣᱟ ᱯᱷᱳᱱ ᱨᱮᱫᱚ ᱥᱮᱨᱮᱧ ᱠᱚᱢ ᱟᱸᱡᱚᱢ ᱫᱟᱲᱮᱭᱟᱜᱼᱟ, ᱥᱤᱱᱮᱢᱟ ᱠᱚᱢ ᱧᱮᱞ ᱫᱟᱲᱮᱭᱟᱜᱼᱟ᱾ ᱯᱷᱳᱱ ᱡᱚᱦᱚᱜ ᱮᱢ, ᱟᱢ ᱦᱚᱸᱢ ᱧᱮᱞᱚᱜᱼᱟ, ᱚᱠᱚᱭ ᱚᱱᱛᱮ ᱠᱷᱚᱡ ᱯᱷᱳᱱ ᱨᱮ ᱦᱟᱞᱚᱭᱮᱜᱼᱟ, ᱩᱱᱤ ᱦᱚᱸᱭ ᱧᱮᱞᱚᱜᱼᱟ᱾ ᱢᱟᱱᱮ ᱱᱚᱣᱟ ᱫᱚ ᱞᱟᱹᱴᱩ ᱯᱷᱳᱱ, ᱥᱢᱟᱨᱴ ᱯᱷᱳᱱ ᱠᱚ ᱢᱮᱛᱟᱜᱼᱟ᱾ ᱟᱫᱚ ᱟᱹᱰᱤ ᱜᱟᱱ ᱦᱚᱲ ᱴᱷᱮᱱ ᱱᱮᱛᱟᱨ ᱱᱚᱣᱟ ᱯᱷᱳᱱ ᱢᱮᱱᱟᱜᱼᱟ᱾ ᱱᱚᱣᱟ ᱯᱷᱳᱱ ᱨᱮ ᱤᱧ ᱫᱤᱱ ᱜᱮ ᱥᱤᱸᱜᱟᱹᱲ ᱧᱤᱫᱟᱹ 8 ᱵᱟᱡᱟ ᱠᱷᱚᱱ 10 ᱵᱟᱡᱮᱧ ᱧᱮᱞ ᱧᱟᱢᱚᱜᱼᱟ᱾ ᱤᱧ ᱦᱚᱸᱧ ᱧᱮᱞ ᱧᱟᱢᱚᱜᱼᱟ, ᱤᱧᱟᱹᱜ ᱠᱟᱛᱷᱟ ᱦᱚᱸ ᱟᱸᱡᱚᱢᱚᱜᱼᱟ, ᱡᱮᱭᱥᱮ ᱟᱯᱮ ᱯᱮ ᱟᱸᱡᱚᱢᱮᱫᱼᱟ, ᱟᱨ ᱟᱯᱮ ᱦᱚᱸᱧ ᱧᱮᱞ ᱧᱟᱢ ᱫᱟᱲᱮᱭᱟᱯᱮ᱾ ᱡᱟᱦᱟᱸᱭ ᱱᱚᱣᱟ ᱯᱷᱳᱱ ᱨᱮᱯᱮ ᱵᱚᱞᱚᱱᱟ, ᱯᱷᱳᱱ ᱨᱮ ᱵᱚᱞᱚᱱ ᱞᱟᱹᱜᱤᱫ ᱯᱩᱭᱥᱟᱹ ᱵᱟᱭ ᱞᱟᱜᱟᱜᱼᱟ, ᱠᱷᱟᱹᱞᱤ ᱱᱚᱢᱵᱚᱨ ᱞᱟᱜᱟᱜᱼᱟ᱾ ᱚᱱᱟ ᱟᱭᱰᱤ ᱱᱚᱢᱵᱚᱨ ᱠᱚ ᱢᱮᱛᱟᱜᱼᱟ ᱯᱟᱥᱣᱟᱨᱰ᱾ ᱟᱪᱪᱷᱟ, ᱟᱯᱮ ᱠᱚ ᱚᱠᱚᱭ ᱠᱚ ᱱᱚᱣᱟ ᱡᱩᱢ ᱢᱤᱴᱤᱝ ᱠᱚ ᱢᱮᱛᱟᱜᱼᱟ, ᱯᱷᱳᱱ ᱢᱤᱴᱤᱝ, ᱧᱤᱫᱟᱹ ᱥᱤᱸᱜᱟᱹᱲ 8 ᱵᱟᱡᱟ ᱠᱷᱚᱱ 10 ᱵᱟᱡᱮ, ᱚᱠᱚᱭ ᱠᱚ ᱱᱚᱣᱟ ᱯᱷᱳᱱ ᱨᱮᱯᱮ ᱥᱮᱞᱮᱫᱚᱜ ᱠᱟᱱᱟ ᱡᱩᱢ ᱢᱤᱴᱤᱝ ᱨᱮ, ᱛᱤ ᱛᱩᱞ ᱯᱮᱥᱮ᱾ ᱵᱟᱝ ᱜᱮ, ᱵᱟᱝ ᱥᱮᱞᱮᱫᱚᱜ ᱠᱚᱫᱚ ᱟᱞᱚᱯᱮ᱾ ᱟᱯᱮ ᱯᱷᱳᱱ ᱨᱮᱯᱮ ᱥᱮᱞᱮᱫᱚᱜ ᱠᱟᱱᱟ? ᱢᱚᱦᱤᱞᱟ ᱠᱚ ᱵᱟᱝ, ᱵᱟᱯᱮ ᱵᱩᱡᱷᱟᱹᱣ ᱟᱠᱟᱫᱼᱟ᱾ ᱟᱨᱮ, ᱱᱚᱣᱟ ᱯᱷᱳᱱ ᱨᱮ ᱵᱚᱞᱚᱱ ᱞᱟᱹᱜᱤᱫ ᱱᱚᱝᱠᱟᱱᱟᱜ ᱯᱷᱳᱱ ᱞᱟᱹᱠᱛᱤᱜᱼᱟ, ᱱᱚᱢᱵᱚᱨ ᱚᱸᱰᱮ ᱰᱟᱞᱟᱣ ᱦᱩᱭᱩᱜᱼᱟ, ᱤᱱᱟᱹ ᱛᱟᱭᱚᱢ ᱠᱳᱰ ᱣᱟᱨᱰ ᱪᱟᱞᱟᱣ ᱦᱩᱭᱩᱜᱼᱟ, ᱤᱱᱟᱹ ᱠᱷᱟᱱᱮᱢ ᱵᱚᱞᱚ ᱫᱟᱲᱮᱭᱟᱜᱼᱟ᱾ ᱟᱫᱚ ᱱᱚᱰᱮ ᱱᱤᱛ ᱵᱩᱡᱷᱟᱹᱣ ᱮᱱᱟ, ᱥᱟᱸᱜᱮ ᱦᱚᱲ ᱱᱚᱣᱟ ᱨᱮ ᱵᱟᱯᱮ ᱵᱚᱞᱚ ᱟᱠᱟᱱᱟ᱾ ᱱᱚᱣᱟ ᱨᱮ ᱵᱚᱞᱚᱱ ᱞᱟᱹᱜᱤᱫ ᱱᱟᱦᱟᱜ ᱱᱚᱢᱵᱚᱨ ᱤᱧ ᱞᱟᱹᱭ ᱟᱯᱮᱭᱟ ᱱᱤᱛ, ᱟᱨ ᱠᱳᱰ ᱣᱟᱨᱰ᱾ ᱟᱫᱚ ᱡᱟᱦᱟᱸᱭ ᱠᱚᱴᱷᱮᱱ ᱱᱚᱝᱠᱟᱱᱟᱜ ᱯᱷᱳᱱ ᱢᱮᱱᱟᱜᱼᱟ, ᱩᱱᱠᱩ ᱱᱚᱣᱟ ᱫᱤᱱ ᱜᱮ ᱯᱨᱚᱛᱤᱫᱤᱱ ᱥᱤᱸᱜᱟᱹᱲ 8 ᱵᱟᱡᱮ ᱠᱷᱚᱱ 10 ᱵᱟᱡᱮ ᱱᱚᱣᱟ ᱯᱷᱳᱱ ᱨᱮᱯᱮ ᱵᱚᱞᱚ ᱫᱟᱲᱮᱭᱟᱜᱼᱟ᱾ ᱱᱚᱛᱮ ᱡᱮᱭᱥᱮ ᱵᱤᱥᱣᱚᱱᱟᱛᱷ ᱴᱩᱰᱩ, ᱨᱟᱡᱟ ᱢᱟᱨᱟᱱᱰᱤ, ᱡᱚᱦᱟᱨ ᱦᱮᱢᱵᱨᱚᱢ, ᱢᱩᱱᱥᱤ ᱢᱩᱨᱢᱩ, ᱱᱩᱠᱩ ᱠᱚᱫᱚ ᱠᱚ ᱵᱚᱞᱚᱱ ᱠᱟᱱᱟ᱾ ᱟᱯᱮ ᱦᱚᱸᱯᱮ ᱵᱚᱞᱚ ᱫᱟᱲᱮᱭᱟᱜᱼᱟ, ᱴᱷᱤᱠ ᱜᱮᱭᱟ? ᱵᱚᱞᱚ ᱞᱮᱱᱠᱷᱟᱱ ᱯᱮ ᱫᱤᱱ ᱜᱮ ᱤᱧᱟᱹᱜ ᱠᱟᱛᱷᱟ ᱯᱮ ᱟᱸᱡᱚᱢᱟ᱾ ᱟᱨ ᱟᱯᱮᱭᱟᱜ ᱠᱟᱛᱷᱟ ᱦᱚᱸᱧ ᱟᱸᱡᱚᱢ ᱫᱟᱲᱮᱭᱟᱜᱼᱟ ᱯᱮ ᱵᱚᱞᱚᱱ ᱠᱷᱟᱱ᱾ ᱡᱟᱦᱟᱱᱟᱜ ᱠᱩᱞᱤ ᱨᱮᱭᱟᱜ ᱠᱟᱛᱷᱟ, ᱟᱞᱮ ᱟᱹᱛᱩ ᱨᱮ ᱤᱧ ᱠᱚ ᱫᱟᱞᱤᱧ ᱠᱟᱱᱟ, ᱦᱟᱥᱟ ᱠᱚ ᱨᱮᱡᱤᱧ ᱠᱟᱱᱟ, ᱰᱟᱹᱱ ᱧᱩᱛᱩᱢ ᱛᱮᱠᱚ ᱜᱚᱡᱤᱧ ᱠᱟᱱᱟ, ᱯᱮ ᱞᱟᱹᱭ ᱞᱮᱠᱷᱟᱱ ᱤᱧ ᱛᱷᱟᱱᱟ ᱯᱩᱞᱤᱥ, DM, SP, DC ᱠᱚᱧ ᱯᱷᱳᱱ ᱟᱠᱚᱣᱟ᱾ ᱥᱮ ᱵᱟᱠᱷᱟᱱ ᱡᱟᱦᱟᱱᱟᱜ ᱤᱧ ᱫᱟᱲᱮᱭᱟᱜᱼᱟ, ᱚᱱᱟᱧ ᱠᱟᱹᱢᱤᱭᱟ᱾ ᱛᱚ ᱱᱚᱣᱟ ᱨᱮ ᱵᱚᱞᱚᱱ ᱴᱷᱤᱠᱚᱜᱼᱟ ᱪᱮ ᱵᱟᱝ ᱜᱮ? ᱴᱷᱤᱠᱚᱜᱼᱟ, ᱵᱚᱞᱚᱱ ᱦᱩᱭᱩᱜᱼᱟ᱾ ᱡᱮᱭᱥᱮ ᱥᱠᱩᱞ ᱠᱚᱞᱮᱡᱽ ᱨᱮᱵᱚ ᱵᱚᱞᱚᱱ ᱠᱟᱱ ᱠᱷᱟᱱ ᱠᱩᱪ ᱵᱚ ᱪᱮᱫ ᱮᱜᱼᱟ ᱛᱚ, ᱱᱚᱰᱮ ᱯᱩᱨᱟᱹ ᱫᱩᱱᱤᱭᱟᱹ ᱨᱮᱱ ᱦᱚᱲ ᱠᱚ ᱵᱚᱞᱚᱱ ᱠᱟᱱᱟ᱾ ᱵᱤᱦᱟᱨ, ᱵᱟᱝᱜᱟᱞ, ᱩᱲᱤᱥᱥᱟ, ᱟᱥᱟᱢ, ᱡᱷᱟᱲᱠᱷᱚᱸᱰ ᱮᱠᱞᱟ ᱫᱚ ᱵᱟᱝᱟ, ᱵᱚᱢᱵᱟᱭ, ᱫᱤᱞᱞᱤ, ᱠᱳᱞᱠᱟᱛᱟ, ᱢᱟᱰᱨᱟᱥ ᱟᱨ ᱵᱟᱝᱞᱟᱫᱮᱥ, ᱱᱮᱯᱟᱞ, ᱵᱷᱩᱴᱟᱱ ᱠᱚᱨᱮᱱ ᱦᱚᱸ᱾ ᱛᱚ 4 ᱱᱚᱢᱵᱚᱨ ᱠᱟᱨᱡᱚᱠᱨᱚᱢ ᱪᱮ ᱡᱳᱡᱚᱱᱟ ᱫᱚ ᱠᱟᱱᱟ ᱱᱚᱣᱟ ᱯᱷᱳᱱ ᱨᱮ ᱵᱚᱞᱚᱱ᱾ 5 ᱱᱚᱢᱵᱚᱨ ᱡᱳᱡᱚᱱᱟ ᱫᱚ ᱠᱟᱱᱟ, ᱟᱵᱚ ᱛᱟᱞᱟ ᱠᱷᱚᱱ ᱡᱟᱦᱟᱸᱭ ᱠᱚᱯᱮ ᱤᱪᱪᱷᱟᱭᱟ, ᱥᱮᱸᱜᱮᱞ ᱯᱚᱨᱤᱵᱟᱨ ᱨᱮᱵᱚ ᱞᱤᱥᱴ ᱯᱮᱭᱟ, ᱨᱮᱡᱤᱥᱴᱟᱨ ᱯᱮᱭᱟ ᱵᱚ᱾ ᱛᱚ ᱥᱮᱸᱜᱮᱞ ᱯᱚᱨᱤᱵᱟᱨ ᱫᱚ ᱪᱮᱫ ᱠᱟᱱᱟ? ᱱᱤᱛ ᱫᱚ ᱟᱹᱛᱩ ᱟᱹᱛᱩ ᱨᱮ ᱤᱧᱡᱤᱱ ᱦᱚᱸᱭ ᱵᱩᱞ ᱢᱟᱛᱟᱞ ᱜᱮᱭᱟ, ᱢᱩᱨᱩᱠ ᱜᱮᱭᱟ᱾ ᱵᱟᱹᱠᱤ ᱦᱚᱲ ᱦᱚᱸ ᱥᱟᱸᱜᱮ ᱟᱹᱛᱩ ᱨᱮ ᱵᱩᱞ ᱢᱟᱛᱟᱞ ᱢᱩᱨᱩᱠ ᱦᱚᱲ ᱜᱮ ᱟᱹᱛᱩ ᱠᱚ ᱪᱟᱞᱟᱣᱮᱫᱼᱟ᱾ ᱚᱞᱚᱜ ᱯᱟᱲᱦᱟᱜ ᱵᱮᱥ ᱦᱚᱲ ᱫᱚ ᱵᱚᱛᱚᱨ ᱛᱮᱠᱚ ᱛᱷᱤᱨ ᱠᱚᱜᱼᱟ᱾ ᱪᱮᱫᱟᱜ ᱠᱚ ᱛᱷᱤᱨ ᱠᱚᱜᱼᱟ? ᱢᱟᱹᱡᱷᱤ ᱦᱟᱲᱟᱢᱮᱢ ᱢᱮᱛᱟᱭᱟ, ᱵᱩᱞ ᱜᱮᱭᱟᱢ, ᱢᱟᱛᱟᱞ ᱜᱮᱭᱟᱢ, ᱵᱟᱢ ᱚᱞ ᱯᱟᱲᱦᱟᱣ ᱠᱟᱱᱟ, ᱵᱟᱢ ᱵᱟᱲᱟᱭᱟ, ᱢᱮᱱ ᱟᱠᱟᱫ ᱠᱷᱟᱱᱮᱢ ᱰᱟᱸᱰᱚᱢ, ᱰᱟᱸᱰᱚᱢᱟᱭ ᱪᱮ ᱵᱟᱝ? ᱟᱨᱦᱚᱸᱭ ᱢᱮᱱᱟ, ᱟᱢ ᱨᱮᱱ ᱜᱤᱫᱽᱨᱟᱹ ᱠᱚᱠᱚ ᱦᱩᱭ ᱞᱮᱱᱠᱷᱟᱱ ᱪᱷᱩᱛ ᱪᱷᱟᱹᱴᱭᱟᱹᱨ, ᱵᱟᱯᱞᱟ ᱵᱷᱟᱸᱰᱟᱱ ᱨᱮ ᱵᱟᱞᱮ ᱢᱮᱥᱟ ᱢᱮᱭᱟ᱾ ᱤᱱᱟᱹᱠᱷᱟᱱ ᱦᱚᱲᱮ ᱵᱚᱛᱚᱨᱚᱜᱼᱟ ᱪᱮ ᱵᱟᱝ? ᱦᱮᱸ ᱪᱮ ᱵᱟᱝ ᱜᱮ? ᱵᱚᱛᱚᱨᱚᱜᱼᱟᱭ᱾ ᱚᱱᱟ ᱵᱚᱛᱚᱨ ᱛᱮ ᱵᱩᱞ ᱢᱟᱛᱟᱞ ᱢᱩᱨᱩᱠ ᱢᱟᱹᱡᱷᱤ ᱦᱚᱸᱭ ᱡᱚᱦᱟᱨᱮᱭᱟ᱾ ᱢᱟᱹᱡᱷᱤ ᱵᱟᱵᱟ ᱡᱚᱦᱟᱨ ᱜᱮ᱾ ᱦᱤᱱᱫᱤ ᱛᱮᱠᱚ ᱢᱮᱱᱟ, गधा को भी बाप बोलना पड़ता है, बोलना पड़ता है कि नहीं? ᱛᱚ ᱟᱵᱚᱣᱟᱜ ᱥᱳᱥᱟᱞ ᱥᱤᱥᱴᱮᱢ ᱨᱮᱦᱚᱸ गधा को भी बाप बोलना पड़ता है᱾ ᱟᱨ ᱱᱚᱣᱟ ᱵᱷᱟᱨᱚᱛ ᱫᱤᱥᱚᱢ ᱨᱮᱫᱚ ᱪᱟᱯᱨᱟᱥᱤ ᱨᱮᱭᱟᱜ ᱠᱟᱹᱢᱤ ᱦᱚᱸ ᱚᱞ ᱯᱟᱲᱦᱟᱣ ᱦᱚᱲ ᱜᱮᱠᱚ ᱧᱟᱢᱟ, ᱪᱮ ᱢᱩᱨᱩᱠᱷ ᱦᱚᱲ ᱠᱚ ᱮᱢᱟ ᱠᱚᱣᱟ? ᱪᱟᱯᱨᱟᱥᱤ ᱞᱟᱹᱜᱤᱫ ᱦᱚᱸ ᱢᱮᱛᱟᱢᱟ 8 ᱠᱞᱟᱥ ᱯᱟᱥ है कि नहीं, लिखने पढ़ने जानता है कि नहीं। ᱟᱨᱦᱚᱸ ᱦᱮᱰᱢᱟᱥᱴᱟᱨ ᱞᱟᱹᱜᱤᱫ ᱢᱩᱨᱩᱠᱷ ᱦᱚᱲ ᱠᱚ ᱫᱚᱦᱚᱭᱟ ᱦᱮᱰᱢᱟᱥᱴᱟᱨ? ᱞᱮᱠᱤᱱ ᱟᱵᱚ ᱟᱹᱛᱩ ᱨᱤᱱᱤᱡ ᱦᱮᱰᱢᱟᱥᱴᱟᱨ ᱫᱚᱭ ᱢᱩᱨᱩᱠᱷ ᱜᱮᱭᱟ᱾ ᱢᱩᱨᱩᱠᱷ ᱜᱮᱭᱟ ᱪᱮ ᱵᱟᱝ? ᱢᱟᱹᱡᱷᱤ ᱦᱟᱲᱟᱢ ᱢᱟ ᱦᱮᱰᱢᱟᱥᱴᱟᱨ ᱠᱟᱱ ᱜᱮᱭᱟ᱾ ᱟᱫᱚ ᱦᱮᱰᱢᱟᱥᱴᱟᱨ ᱥᱠᱩᱞ ᱨᱮ ᱦᱮᱡ ᱮᱱᱟᱭ, ᱜᱤᱫᱽᱨᱟᱹ ᱠᱚ ᱢᱮᱛᱟᱭ ᱠᱟᱱᱟ, "ᱢᱟ ᱢᱟᱥᱴᱟᱨ, ᱯᱟᱲᱦᱟᱣ ᱠᱟᱞᱮ ᱢᱮᱥᱮ᱾" ᱦᱮᱰᱢᱟᱥᱴᱟᱨ ᱮ ᱢᱮᱱᱟ, "ᱵᱟᱹᱵᱩ, ᱤᱧ ᱜᱮ ᱵᱟᱹᱧ ᱯᱟᱲᱦᱟᱣ ᱟᱠᱟᱱ ᱫᱚ, ᱪᱮᱫ ᱤᱧ ᱯᱟᱲᱦᱟᱣ ᱠᱚᱣᱟ?" ᱤᱱᱟᱹᱠᱷᱟᱱ ᱜᱤᱫᱽᱨᱟᱹ ᱠᱚ ᱢᱮᱱᱟ, "ᱛᱚᱵᱮ ᱵᱚᱞ ᱮᱱᱮᱡ ᱞᱮ ᱥᱮᱱᱚᱜ ᱠᱟᱱᱟ, ᱟᱨ ᱵᱟᱠᱷᱟᱱ ᱦᱟᱹᱠᱩ ᱵᱟᱹᱬᱥᱤ᱾" ᱚᱱᱛᱮ ᱦᱟᱹᱠᱩ ᱯᱮ ᱵᱟᱹᱬᱥᱤ ᱠᱚᱣᱟ ᱪᱮ ᱵᱟᱝ? ᱵᱟᱹᱬᱥᱤ ᱜᱮ᱾ ᱤᱱᱟᱹᱠᱷᱟᱱ ᱦᱮᱰᱢᱟᱥᱴᱟᱨ ᱮ ᱢᱮᱛᱟ ᱠᱚᱣᱟ, "ᱦᱟᱹᱠᱩ ᱵᱟᱹᱬᱥᱤ ᱠᱟᱛᱮ ᱟᱹᱜᱩ ᱠᱚᱯᱮ ᱟᱨ ᱨᱟᱯᱟᱜ ᱠᱟᱛᱮ ᱟᱨ ᱦᱟᱺᱰᱤ ᱥᱟᱞᱟᱜ ᱱᱟ ᱯᱟᱹᱣᱨᱟᱹ ᱢᱤᱫ ᱵᱚᱛᱚᱞ᱾" ᱟᱫᱚ ᱤᱧᱟᱹᱜ ᱢᱮᱱ ᱨᱮᱭᱟᱜ ᱡᱮ ᱥᱮᱸᱜᱮᱞ ᱯᱚᱨᱤᱵᱟᱨ ᱨᱮ ᱚᱠᱚᱭ ᱠᱚᱵᱚ ᱥᱮᱞᱮᱫ ᱠᱚᱣᱟ ᱡᱮᱛᱮ ᱵᱞᱚᱠ ᱨᱮ, ᱛᱚ ᱟᱹᱛᱩ ᱟᱹᱛᱩ ᱨᱮ ᱡᱟᱦᱟᱸᱭ ᱠᱚ ᱵᱩᱞ ᱢᱟᱛᱟᱞ ᱵᱟᱝ ᱥᱟᱱᱟ ᱠᱚ ᱠᱟᱱᱟ, ᱡᱟᱦᱟᱸᱭ ᱠᱚ ᱚᱞ ᱯᱟᱲᱦᱟᱣ ᱟᱠᱟᱱ ᱦᱚᱲ ᱠᱚ ᱟᱨ ᱠᱚ ᱤᱪᱪᱷᱟᱹᱭᱟ ᱟᱵᱚ ᱡᱩᱢᱤᱫᱚᱜᱼᱟ, ᱵᱮᱥ ᱦᱚᱨ ᱰᱟᱦᱟᱨ ᱨᱮᱵᱚ ᱛᱟᱲᱟᱢᱟ, ᱩᱱᱠᱩ ᱦᱚᱲ ᱫᱚ ᱱᱤᱛ ᱫᱚ ᱵᱚᱛᱚᱨ ᱛᱮᱠᱚ ᱛᱷᱤᱨ ᱟᱠᱟᱱᱟ᱾ ᱟᱫᱚ ᱡᱩᱫᱤ ᱩᱱᱠᱩ ᱠᱚ ᱤᱪᱪᱷᱟᱭᱟ, ᱡᱮᱭᱥᱮ ᱟᱹᱛᱩ ᱟᱹᱛᱩ ᱨᱮ ᱢᱤᱫ ᱵᱟᱨᱭᱟ ᱯᱚᱨᱤᱵᱟᱨ ᱠᱚ ᱠᱷᱨᱤᱥᱴᱟᱱ ᱟᱠᱟᱱᱟ, ᱦᱩᱭ ᱟᱠᱟᱱᱟ ᱪᱮ ᱱᱚᱝᱠᱟ? ᱩᱱᱠᱩ ᱢᱤᱫ ᱵᱟᱨ ᱯᱚᱨᱤᱵᱟᱨ ᱫᱚ ᱵᱩᱞ ᱢᱟᱛᱟᱞ ᱢᱟᱹᱡᱷᱤ ᱴᱷᱮᱱ ᱫᱚ ᱵᱟᱠᱚ ᱥᱮᱱᱚᱜᱼᱟ᱾ ᱜᱤᱫᱽᱨᱟᱹᱭ ᱡᱚᱱᱚᱢᱚᱜ, ᱵᱟᱯᱞᱟᱜ, ᱵᱷᱟᱸᱰᱟᱱ ᱜᱤᱨᱡᱟᱹ ᱨᱮᱠᱚ ᱥᱮᱱᱚᱜᱼᱟ᱾ ᱟᱨ ᱟᱠᱚᱭᱤᱡ ᱵᱚᱸᱜᱟᱭ ᱵᱷᱮᱡᱟ ᱫᱮᱭᱟ᱾ ᱟᱫᱚ ᱩᱱᱠᱩᱣᱟᱜ ᱠᱟᱹᱢᱤ ᱫᱚ ᱵᱟᱭ ᱚᱴᱠᱟᱜ ᱠᱟᱱᱟ᱾ ᱟᱹᱛᱩ ᱨᱮᱜᱮ ᱢᱮᱱᱟᱭᱟ, ᱠᱷᱨᱤᱥᱴᱟᱱ ᱟᱠᱟᱱᱟᱭ, ᱩᱱᱤ ᱫᱚ ᱵᱩᱞ ᱢᱟᱛᱟᱞ ᱢᱩᱨᱩᱠ ᱢᱟᱹᱡᱷᱤ ᱴᱷᱮᱱ ᱫᱚ ᱵᱟᱭ ᱥᱮᱱᱚᱜ ᱠᱟᱱᱟ᱾ ᱩᱱᱤ ᱫᱚ ᱜᱤᱨᱡᱟᱹ ᱟᱨ ᱟᱡᱤᱡ ᱡᱟᱦᱟᱸᱭ ᱵᱚᱸᱜᱟᱭ ᱯᱷᱟᱫᱟᱨ ᱯᱟᱥᱴᱟᱨ, ᱠᱟᱹᱢᱤ ᱛᱟᱭ ᱫᱚ ᱦᱩᱭᱩᱜ ᱠᱟᱱ ᱜᱮᱭᱟ᱾ ᱥᱟᱱᱛᱟᱲ ᱯᱟᱨᱜᱟᱱᱟ ᱨᱮ ᱟᱹᱰᱤᱜᱟᱱ ᱥᱟᱱᱛᱟᱲ ᱠᱚ ᱠᱷᱨᱤᱥᱴᱟᱱ ᱟᱠᱟᱱᱟ᱾ ᱠᱩᱞᱤ ᱠᱮᱫ ᱠᱚᱣᱟᱧ, "ᱪᱮᱫᱟᱜ ᱯᱮ ᱠᱷᱨᱤᱥᱴᱟᱱ ᱮᱱᱟ?" ᱢᱮᱱᱮᱫ ᱟᱠᱚ, "ᱥᱟᱱᱛᱟᱲ ᱟᱹᱛᱩ ᱨᱮᱫᱚ ᱠᱚ ᱰᱟᱸᱰᱚᱢᱟ, ᱥᱟᱢᱟᱡᱤᱠ ᱵᱚᱦᱤᱥᱠᱟᱨ, ᱰᱟᱹᱱ ᱧᱩᱛᱩᱢ ᱛᱮᱠᱚ ᱜᱚᱜᱚᱡᱟ, ᱟᱨ ᱵᱩᱞ ᱢᱟᱛᱟᱞ ᱢᱟᱹᱡᱷᱤ ᱴᱷᱮᱱ ᱜᱮ ᱛᱟᱦᱮᱱ ᱢᱮ᱾ ᱠᱷᱨᱤᱥᱴᱟᱱ ᱞᱮᱱᱠᱷᱟᱱᱮᱢ ᱵᱟᱠᱚ ᱰᱟᱸᱰᱚᱢᱟ, ᱵᱟᱠᱚ ᱥᱟᱢᱟᱡᱤᱠ ᱵᱟᱦᱤᱥᱠᱟᱨᱟ, ᱰᱟᱹᱱ ᱵᱟᱹᱱᱩᱜ ᱠᱚᱣᱟ, ᱟᱨᱦᱚᱸ ᱚᱞᱚᱜ ᱯᱟᱲᱦᱟᱜ ᱨᱮᱠᱚ ᱜᱚᱲᱚᱣᱟ, ᱨᱟᱱ ᱢᱩᱨᱜᱟᱹᱱ ᱫᱚ᱾ ᱟᱫᱚᱧ ᱢᱮᱛᱟᱣ ᱠᱟᱱᱟ, ᱡᱮᱛᱮ ᱥᱟᱱᱛᱟᱲ ᱯᱮ ᱠᱷᱨᱤᱥᱴᱟᱱ ᱪᱟᱵᱟ ᱞᱮᱱᱠᱷᱟᱱ ᱡᱟᱦᱮᱨ ᱠᱚ ᱪᱟᱵᱟᱜ ᱫᱚ, ᱟᱵᱚᱨᱮᱱ ᱢᱟᱹᱡᱷᱤ ᱦᱟᱲᱟᱢ ᱠᱚ, ᱱᱟᱭᱠᱮ ᱠᱚ ᱪᱟᱵᱟᱜ ᱫᱚ᱾ ᱟᱫᱚ ᱠᱚ ᱢᱮᱱᱮᱜᱼᱟ, ᱪᱟᱵᱟᱜ ᱨᱮᱦᱚᱸ ᱠᱚ, ᱱᱩᱠᱩ ᱠᱚ ᱜᱚᱜᱚᱡᱼᱟ, ᱟᱹᱰᱤ ᱠᱚ ᱵᱚᱠᱟ ᱜᱮᱭᱟ, ᱵᱩᱞᱩᱜ ᱟᱠᱚ, ᱰᱟᱹᱱ ᱢᱮᱱᱛᱮ ᱠᱚ ᱫᱟᱫᱟᱞᱟ, ᱚᱱᱟ ᱛᱮᱞᱮ ᱠᱷᱨᱤᱥᱴᱟᱱ ᱮᱱᱟ᱾ ᱟᱫᱚ ᱤᱧ ᱪᱤᱱᱛᱟᱹᱧ ᱵᱩᱡᱷᱟᱹᱣᱮᱜᱼᱟ, ᱱᱚᱝᱠᱟᱱ ᱠᱚᱜᱮ ᱡᱮᱛᱮ ᱟᱹᱛᱩ ᱨᱮᱠᱚ ᱛᱟᱦᱮᱱ ᱠᱷᱟᱱ ᱢᱟ ᱟᱯᱮ ᱦᱚᱸᱯᱮ ᱠᱷᱨᱤᱥᱴᱟᱱ ᱪᱟᱵᱟᱜ, ᱵᱟᱠᱷᱟᱱ ᱯᱮ ᱦᱤᱱᱫᱩ ᱪᱚᱝ ᱢᱩᱥᱚᱞᱢᱟᱱᱚᱜ ᱪᱚᱝ᱾ ᱟᱫᱚ ᱤᱧᱤᱧ ᱵᱤᱪᱟᱹᱨ ᱠᱮᱜᱼᱟ, ᱡᱟᱦᱟᱸᱭ ᱠᱚ ᱟᱹᱛᱩ ᱨᱮ ᱢᱩᱨᱩᱠ ᱵᱩᱞ ᱢᱟᱛᱟᱞ ᱵᱟᱹᱲᱤᱡ ᱡᱤᱱᱤᱥ ᱠᱷᱚᱡ ᱟᱞᱟᱜᱚᱜ ᱥᱟᱱᱟ ᱠᱚ ᱠᱟᱱᱟ᱾ ᱡᱮᱭᱥᱮ ᱱᱤᱛᱚᱜ ᱢᱤᱫᱴᱟᱝ ᱟᱹᱛᱩ ᱨᱮ ᱢᱤᱫᱴᱟᱝ ᱜᱮ ᱯᱷᱩᱴᱵᱚᱞ ᱴᱤᱢ ᱢᱮᱱᱟᱜᱼᱟ ᱟᱨ ᱠᱮᱯᱴᱮᱱ ᱜᱮ ᱵᱩᱞ ᱢᱟᱛᱟᱞ ᱢᱮᱱᱟᱭᱟ᱾ ᱤᱱᱟᱹᱠᱷᱟᱱ ᱩᱱᱤ ᱫᱚ ᱦᱟᱱᱠᱩᱣᱟᱜ ᱴᱤᱢ ᱥᱮᱫ ᱜᱳᱞ ᱵᱟᱝ ᱠᱟᱛᱮ ᱟᱵᱚ ᱥᱮᱫ ᱜᱮ ᱜᱳᱞᱮᱜᱼᱟ᱾ ᱵᱩᱞ ᱦᱚᱲ ᱢᱟ ᱱᱚᱛᱮ ᱜᱮ ᱜᱳᱞ ᱫᱟᱲᱮᱭᱟᱜᱼᱟ ᱪᱮ ᱵᱟᱝ? ᱟᱨᱮᱢ ᱢᱮᱛᱟᱭᱟ, "ᱚᱠᱟ ᱥᱮᱫ ᱮᱢ ᱜᱳᱞ ᱠᱮᱜᱼᱟ ᱜᱚᱢᱠᱮ?" ᱢᱮᱱᱟ, "ᱵᱟᱹᱧ ᱧᱮᱞ ᱞᱮᱫᱟ᱾" ᱞᱮ, ᱤᱱᱟᱹᱠᱷᱟᱱ ᱵᱚ ᱦᱟᱨᱟᱜ ᱫᱚ, ᱦᱟᱨᱟᱜ ᱨᱮᱦᱚᱸ ᱵᱚ ᱟᱵᱚ ᱫᱚ᱾ ᱟᱫᱚ ᱤᱧ ᱱᱤᱛᱤᱧ ᱢᱮᱱᱮᱜᱼᱟ, ᱱᱟᱣᱟ ᱯᱷᱩᱴᱵᱚᱞ ᱴᱤᱢ ᱢᱤᱫᱴᱮᱱ ᱵᱚ ᱵᱮᱱᱟᱣᱟ᱾ ᱵᱩᱞ ᱢᱟᱛᱟᱞᱟᱜ ᱴᱤᱢ ᱫᱚ ᱛᱟᱦᱮᱱ ᱢᱟ ᱟᱛᱳ ᱨᱮ, ᱟᱨ ᱢᱤᱫᱴᱮᱱ ᱴᱤᱢ ᱡᱟᱦᱟᱸᱭ ᱠᱚᱯᱮ ᱩᱭᱦᱟᱹᱨᱮᱜᱼᱟ, ᱟᱵᱚᱭᱤᱡ ᱱᱟᱣᱟ ᱠᱮᱯᱴᱮᱱ ᱵᱟᱝ ᱵᱩᱞᱩᱜᱤᱡ, ᱚᱞᱚᱜ ᱯᱟᱲᱦᱟᱣᱤᱡ, ᱟᱨ ᱩᱱᱤ ᱥᱟᱞᱟᱜ ᱡᱟᱦᱟᱸᱭ ᱠᱚ ᱵᱮᱥ ᱦᱚᱲ, ᱵᱩᱞ ᱢᱟᱛᱟᱞ ᱵᱟᱝ ᱛᱟᱦᱮᱱ ᱥᱟᱱᱟ ᱠᱚ ᱠᱟᱱᱟ, ᱵᱟᱧᱪᱟᱜ ᱥᱟᱱᱟᱭᱮᱫ ᱠᱚᱣᱟ, ᱡᱩᱢᱤᱫᱚᱜ ᱥᱟᱱᱟ ᱠᱚ ᱠᱟᱱᱟ, ᱩᱱᱠᱩ ᱢᱤᱫᱴᱮᱱ ᱱᱟᱣᱟ ᱴᱤᱢ ᱵᱚ ᱵᱮᱱᱟᱣᱟ ᱟᱹᱛᱩ ᱟᱹᱛᱩ ᱨᱮ᱾ ᱴᱷᱤᱠᱚᱜᱼᱟ ᱪᱮ ᱵᱟᱝ? ᱦᱮᱸ, ᱴᱷᱤᱠᱚᱜᱼᱟ᱾ ᱠᱩᱲᱤ ᱠᱚ ᱪᱮᱫ ᱯᱮ ᱢᱮᱱᱮᱫ? ᱪᱮ ᱵᱩᱞ ᱢᱟᱛᱟᱞ ᱥᱟᱞᱟᱜ ᱜᱮ? ᱵᱟᱝ ᱜᱮ᱾ ᱱᱚᱣᱟ ᱵᱩᱞ ᱢᱟᱛᱟᱞ ᱡᱩᱜᱽ ᱠᱷᱚᱡ ᱱᱟᱣᱟ ᱡᱩᱜᱽ ᱨᱮᱵᱚ ᱵᱚᱞᱚᱱᱟ᱾ ᱱᱚᱣᱟ ᱵᱩᱞ ᱢᱟᱛᱟᱞ ᱡᱩᱜᱽ ᱫᱚ ᱜᱩᱡᱩᱜ ᱨᱮᱭᱟᱜ ᱡᱩᱜᱽ ᱠᱟᱱᱟ᱾ ᱟᱹᱰᱤ ᱫᱤᱱ ᱵᱚ ᱧᱩ ᱠᱮᱜᱼᱟ, ᱵᱩᱞ ᱮᱱᱟ ᱵᱚ, ᱢᱟᱛᱟᱞ ᱮᱱᱟ ᱵᱚ, ᱡᱟᱦᱟᱱᱟᱜ ᱞᱟᱵᱷ ᱦᱩᱭᱱᱟ? ᱵᱟᱭ ᱦᱩᱭ ᱞᱮᱱᱟ, ᱦᱟᱹᱱᱤ ᱜᱮ ᱦᱩᱭᱩᱜ ᱠᱟᱱᱟ᱾ ᱦᱚᱲᱢᱚ ᱠᱷᱟᱨᱟᱯᱚᱜᱼᱟ, ᱜᱚᱜᱚᱡᱼᱟ, ᱯᱚᱨᱤᱵᱟᱨ ᱨᱮ ᱚᱥᱟᱱᱛᱤ, ᱜᱤᱫᱽᱨᱟᱹ ᱠᱚᱣᱟᱜ ᱚᱞᱚᱜ ᱯᱟᱲᱦᱟᱜ ᱵᱮᱨᱵᱟᱫᱚᱜᱼᱟ, ᱟᱛᱳ ᱨᱮ ᱛᱟᱯᱟᱢ, ᱱᱮᱭᱟᱣ, ᱦᱤᱝᱥᱟ ᱵᱟᱲᱦᱟᱜᱼᱟ᱾ ᱟᱨ ᱚᱱᱟ ᱠᱚᱵᱚ ᱵᱟᱹᱜᱤ ᱞᱮᱠᱷᱟᱱ ᱦᱚᱲᱟᱜ ᱵᱚᱦᱚᱜ ᱴᱷᱤᱠ ᱛᱟᱦᱮᱱᱟ᱾ ᱟᱫᱚ ᱟᱨ ᱟᱨ ᱢᱤᱫ ᱫᱷᱟᱣ ᱤᱧ ᱞᱟᱹᱭ ᱟᱯᱮ ᱠᱟᱱᱟ, ᱡᱮᱛᱮ ᱵᱞᱚᱠ ᱨᱮ ᱟᱵᱚ ᱥᱮᱸᱜᱮᱞ ᱵᱤᱰᱤᱳ ᱵᱚ ᱵᱮᱱᱟᱣ ᱠᱚᱣᱟ ᱡᱩᱢᱤᱫᱚᱜ ᱞᱟᱹᱜᱤᱫ᱾ ᱥᱚᱨᱠᱟᱨᱤ ᱵᱤᱰᱤᱳ ᱞᱮᱠᱟ ᱟᱵᱚᱭ ᱵᱤᱰᱤᱳ, ᱟᱨ ᱯᱟᱸᱪᱴᱤ ᱠᱟᱹᱢᱤ ᱩᱱᱤ ᱠᱟᱹᱢᱤᱭᱟᱭ᱾ ᱯᱟᱹᱦᱤᱞᱟᱹᱧ ᱞᱟᱹᱭᱟᱫ ᱯᱮᱭᱟ, ᱥᱮᱸᱜᱮᱞ ᱥᱟᱸᱫᱮᱥᱮ ᱦᱟᱹᱴᱤᱧᱟ᱾ ᱫᱚᱥᱟᱨᱤᱧ ᱞᱟᱹᱭᱟᱫ ᱯᱮᱭᱟ, 10 ᱴᱟᱠᱟ ᱠᱟᱛᱮ ᱪᱟᱸᱫᱟᱭᱟ᱾ ᱛᱮᱥᱟᱨᱤᱧ ᱞᱟᱹᱭᱟᱫ ᱯᱮᱭᱟ, ᱪᱮᱫ ᱤᱧ ᱞᱟᱹᱭᱟᱫ ᱯᱮᱭᱟ ᱢᱟᱥᱮ? ᱟᱹᱛᱩ ᱟᱹᱛᱩ ᱨᱮ ᱢᱤᱫᱴᱮᱱ ᱠᱚᱲᱟ ᱟᱨ ᱠᱩᱲᱤ ᱵᱚ ᱧᱟᱢ ᱚᱰᱚᱠ ᱠᱤᱱᱟ, ᱥᱮᱸᱜᱮᱞ ᱤᱛᱟᱹ, ᱡᱩᱢᱤᱫ ᱤᱛᱟᱹ᱾ 4 ᱱᱚᱢᱵᱚᱨ, ᱱᱚᱣᱟ ᱯᱷᱳᱱ ᱨᱮᱵᱚ ᱢᱤᱴᱤᱝᱟ᱾ ᱟᱨ 5 ᱱᱚᱢᱵᱚᱨ, ᱟᱹᱛᱩ ᱟᱹᱛᱩ ᱨᱮ ᱡᱟᱦᱟᱸᱭ ᱥᱮᱸᱜᱮᱞ ᱯᱚᱨᱤᱵᱟᱨ ᱨᱮ ᱢᱮᱥᱟᱜ ᱥᱟᱱᱟ ᱯᱮᱭᱟ, ᱩᱱᱠᱩ ᱫᱚ ᱢᱤᱫᱴᱟᱝ ᱟᱵᱮᱫᱚᱱ ᱚᱞ ᱠᱟᱛᱮ ᱮᱢᱚᱜ ᱦᱩᱭᱩᱜᱼᱟ ᱟᱨ 100 ᱴᱟᱠᱟ ᱢᱤᱫ ᱫᱷᱟᱣ ᱜᱮ ᱮᱢᱚᱜ ᱦᱩᱭᱩᱜᱼᱟ, ᱨᱮᱡᱤᱥᱴᱨᱮᱥᱚᱱ ᱯᱷᱤ᱾ ᱟᱨ ᱡᱟᱦᱟᱸᱭ ᱠᱚ ᱥᱮᱸᱜᱮᱞ ᱯᱚᱨᱤᱵᱟᱨ ᱨᱮᱯᱮ ᱢᱮᱥᱟᱭᱮᱱᱟ, ᱩᱱᱠᱩ ᱫᱚ ᱥᱮᱸᱜᱮᱞ ᱚᱵᱷᱤᱭᱟᱱ ᱥᱮᱫ ᱠᱷᱚᱱ ᱟᱞᱮ ᱞᱮ ᱠᱳᱥᱤᱥᱟ ᱫᱩᱠ ᱨᱮ ᱥᱩᱠ ᱨᱮ ᱜᱚᱲᱚ ᱮᱢᱟ ᱯᱮ ᱞᱟᱹᱜᱤᱫ᱾ ᱛᱷᱟᱱᱟ ᱯᱩᱞᱤᱥ ᱨᱮ, ᱨᱩᱣᱟᱹ ᱦᱟᱹᱥᱩ ᱨᱮ ᱡᱟᱦᱟᱸ ᱛᱤᱱᱟᱹᱜ ᱞᱮ ᱫᱟᱲᱮᱭᱟᱜ᱾ ᱟᱨ ᱡᱮᱛᱮ ᱜᱮ ᱥᱟᱸᱜᱮ ᱦᱚᱲ ᱵᱚ ᱥᱮᱸᱜᱮᱞ ᱯᱚᱨᱤᱵᱟᱨᱚᱜᱼᱟ, ᱡᱮᱛᱮ ᱦᱚᱲ ᱜᱮ 10 ᱴᱟᱠᱟ ᱠᱟᱛᱮ ᱵᱚ ᱮᱢ ᱜᱚᱲᱚᱜᱼᱟ, ᱛᱚ ᱢᱟᱹᱦᱱᱟᱹ ᱨᱮ ᱛᱚ 5 ᱞᱟᱠᱷ ᱴᱟᱠᱟ ᱦᱤᱡᱩᱜ ᱠᱟᱱᱟ, ᱚᱱᱟ ᱟᱯᱮ ᱪᱮᱛᱟᱱ ᱨᱮᱵᱚ ᱠᱷᱚᱨᱪᱟᱭᱟ᱾ ᱵᱮᱥᱚᱜᱼᱟ ᱪᱮ ᱵᱟᱝ? ᱟᱯᱮ ᱯᱩᱨᱟᱹ ᱵᱚ ᱵᱟᱧᱪᱟᱣ ᱯᱮᱭᱟ, ᱡᱩᱢᱤᱫ ᱯᱮᱭᱟ ᱵᱚ, ᱡᱤᱛᱠᱟᱹᱨ ᱯᱮᱭᱟ ᱵᱚ᱾ ᱱᱚᱣᱟ ᱥᱮᱛᱟ ᱥᱩᱠᱨᱤ ᱞᱮᱠᱟ ᱛᱟᱦᱮᱱ ᱫᱚᱵᱚ ᱵᱚᱱᱫᱚᱭᱟ᱾ ᱟᱫᱚ